ᱱᱚᱰᱮ ᱡᱮ ᱱᱚᱜᱼᱚᱭ ᱱᱚᱣᱟ ᱡᱟᱦᱮᱨ ᱵᱚ ᱵᱮᱨᱮᱫ ᱟᱠᱟᱫ, ᱯᱟᱹᱦᱤᱞ ᱱᱚᱣᱟ ᱡᱟᱦᱮᱨ ᱵᱟᱝ ᱛᱟᱦᱮᱸ ᱠᱟᱱᱟ᱾ ᱯᱟᱹᱦᱤᱞ ᱟᱵᱚᱨᱮᱱ ᱦᱟᱯᱲᱟᱢ ᱠᱚᱫᱚ ᱱᱚᱰᱮ ᱥᱟᱺᱜᱤᱧ ᱥᱟᱺᱜᱤᱧ ᱠᱷᱚᱱᱟᱜ ᱛᱩᱯᱩᱭ ᱱᱟᱹᱭ ᱛᱮᱠᱚ ᱦᱤᱡᱩᱜᱼᱟ, ᱱᱚᱰᱮ ᱡᱟᱝ ᱵᱟᱦᱟ ᱠᱚ ᱵᱚᱦᱮᱞᱟ, ᱦᱮᱸ ᱥᱮ᱾ ᱢᱮᱱᱠᱷᱟᱱ ᱩᱱ ᱡᱚᱦᱚᱜ ᱫᱚ ᱚᱸᱰᱮ ᱢᱤᱫᱴᱮᱱ ᱢᱚᱱᱫᱤᱨ ᱠᱚ ᱵᱮᱱᱟᱣᱟᱫ, ᱟᱵᱚ ᱱᱚᱰᱮ ᱠᱚ ᱵᱚᱞᱚᱱ ᱠᱟᱱ ᱛᱟᱦᱮᱸᱫ, ᱚᱸᱰᱮ ᱠᱚ ᱜᱚᱰ ᱡᱚᱦᱟᱨᱚᱜ ᱠᱟᱱᱟ᱾ ᱟᱫᱚ ᱟᱞᱮ ᱞᱮ ᱢᱮᱱ ᱠᱮᱜᱼᱟ, ᱵᱟᱝᱜᱮ, ᱟᱵᱚ ᱟᱹᱫᱤᱢ ᱠᱚᱫᱚ, ᱟᱵᱚ ᱥᱟᱱᱛᱟᱲ ᱦᱚᱯᱚᱱ ᱠᱚᱫᱚ, ᱟᱵᱚ ᱫᱚ ᱢᱚᱱᱫᱤᱨ ᱨᱮ ᱪᱮ ᱢᱚᱥᱡᱤᱫ ᱨᱮ, ᱜᱤᱨᱡᱟ ᱨᱮ, ᱜᱩᱨᱩᱫᱩᱣᱟᱨ ᱨᱮᱫᱚ ᱟᱵᱚ ᱫᱚ ᱵᱚᱸᱜᱟ ᱵᱩᱨᱩ ᱦᱚᱲ ᱫᱚᱵᱚᱱ ᱵᱟᱝ ᱠᱟᱱᱟ᱾ ᱟᱵᱚ ᱫᱚ ᱡᱟᱦᱮᱨ ᱜᱟᱲ ᱨᱮ ᱵᱚᱸᱜᱟ ᱵᱩᱨᱩ, ᱟᱵᱚᱨᱮᱱ ᱵᱚᱸᱜᱟ ᱵᱩᱨᱩ ᱫᱚ ᱡᱟᱦᱮᱨ ᱜᱟᱲ ᱨᱮᱠᱚ ᱛᱟᱦᱮᱱᱟ᱾ ᱚᱱᱟ ᱠᱚ ᱤᱫᱤ ᱠᱟᱛᱮᱫ ᱜᱮ ᱟᱞᱮ ᱠᱟᱱᱟ ᱠᱤ ᱱᱚᱰᱮ ᱟᱭᱢᱟ ᱫᱩᱸᱜᱩ ᱫᱩᱸᱜᱩ ᱠᱚᱲᱟ ᱠᱩᱲᱤ ᱢᱮᱱᱟᱜ ᱠᱚᱣᱟ ᱥᱮ ᱜᱚᱜᱚ ᱵᱟᱵᱟ ᱢᱮᱱᱟᱜ ᱠᱚᱣᱟ, ᱪᱮᱫ ᱥᱟᱹᱨᱤ ᱜᱮ ᱱᱚᱰᱮ ᱡᱟᱦᱟᱸ ᱱᱚᱰᱮ ᱠᱚ ᱠᱟᱛᱷᱟ ᱡᱟᱦᱟᱸ ᱠᱚ ᱞᱟᱹᱭ ᱟᱠᱚ ᱠᱟᱱᱟ, ᱚᱱᱟ ᱪᱮᱫ ᱠᱚ ᱞᱩᱛᱩᱨ ᱠᱚ ᱨᱮᱵᱮᱫ ᱮᱫᱟ ᱥᱮ ᱪᱮᱫ ᱞᱮᱠᱟ? ᱚᱱᱟ ᱢᱟ ᱟᱹᱞᱤᱧ ᱦᱚᱸ ᱱᱤᱛᱚᱜ ᱞᱟᱦᱟ ᱨᱮᱞᱤᱧ ᱢᱮᱱ ᱠᱮᱫ ᱜᱮᱭᱟ ᱱᱚᱣᱟ ᱠᱟᱛᱷᱟ, ᱡᱮ ᱱᱚᱰᱮ ᱛᱮᱦᱮᱧ ᱵᱚ ᱦᱮᱡ ᱟᱠᱟᱱᱟ, ᱱᱚᱣᱟ ᱫᱚ ᱢᱤᱫᱴᱟᱝ ᱟᱵᱚᱣᱟᱜ ᱯᱩᱱᱟᱹᱭ ᱛᱷᱟᱱ ᱠᱟᱱᱟ᱾ ᱱᱚᱰᱮ ᱡᱮ ᱱᱚᱜᱼᱚᱭ ᱱᱟᱯᱟᱭ ᱠᱟᱛᱷᱟ ᱠᱚ ᱨᱚᱲᱮᱫᱟ, ᱡᱮ ᱱᱚᱰᱮ ᱫᱚ ᱚᱱᱠᱟ ᱩᱭᱦᱟᱹᱨ ᱠᱟᱛᱮ ᱜᱮ ᱵᱚ ᱦᱤᱡᱩᱜ ᱢᱟ᱾ ᱱᱤᱛᱚᱜ ᱫᱚ ᱱᱚᱝᱠᱟ ᱞᱟᱹᱠᱛᱤ ᱠᱟᱱᱟ, ᱠᱚᱲᱟ ᱟᱨ ᱠᱩᱲᱤ ᱜᱤᱫᱽᱨᱟᱹ ᱦᱚᱸ, ᱪᱤᱠᱟᱹᱛᱮ ᱩᱱᱠᱩ ᱡᱩᱫᱤ ᱟᱵᱚᱣᱟᱜ ᱟᱹᱨᱤᱪᱟᱹᱞᱤ ᱥᱟᱞᱟᱜ ᱡᱩᱫᱤ ᱵᱟᱵᱚᱱ ᱵᱟᱲᱟᱭ ᱦᱚᱪᱚ ᱠᱚᱣᱟ, ᱟᱵᱚᱣᱟᱜ ᱟᱹᱨᱤᱪᱟᱹᱞᱤ ᱪᱮᱫ ᱠᱚ ᱠᱟᱱᱟ, ᱤᱱᱟᱹᱠᱷᱟᱱ ᱩᱱᱠᱩ ᱦᱤᱡᱩᱜ ᱠᱟᱱ ᱫᱤᱱ ᱱᱟᱦᱟᱜ ᱮᱴᱟᱜ ᱰᱟᱦᱟᱨ ᱛᱮᱠᱚ ᱪᱟᱞᱟᱜᱼᱟ᱾ ᱵᱮᱵᱟᱹᱲᱤᱡ ᱠᱚ ᱮᱜᱮᱨ ᱟᱠᱟᱫᱼᱟ, ᱥᱳᱥᱟᱞ ᱢᱤᱰᱤᱭᱟ ᱨᱮᱵᱚ ᱧᱮᱞ ᱟᱠᱟᱫᱼᱟ᱾ ᱢᱮᱱᱠᱷᱟᱱ ᱚᱱᱮ ᱡᱮ ᱚᱱᱟ ᱠᱚ ᱮᱜᱮᱨ ᱠᱮᱜᱼᱟ, ᱚᱱᱟ ᱠᱚ ᱤᱫᱤ ᱠᱟᱛᱮ ᱛᱮᱦᱮᱧ ᱟᱵᱚᱨᱮᱱ ᱡᱩᱣᱟᱹᱱ ᱠᱚ ᱨᱟᱸᱜᱟᱣᱮᱱᱟ᱾ ᱚᱱᱟ ᱤᱫᱤ ᱠᱟᱛᱮ ᱟᱵᱚ ᱱᱤᱛᱚᱜ ᱵᱚ ᱪᱮᱞᱮᱧᱡᱽ ᱠᱮᱫᱟ ᱡᱮ ᱢᱚᱛᱞᱚᱵ ᱢᱟᱦᱟᱛᱚ ᱠᱚᱫᱚ, ᱢᱚᱛᱞᱚᱵ ᱠᱩᱬᱵᱤ ᱠᱚᱫᱚ ᱛᱤᱥ ᱦᱚᱸ ᱵᱟᱞᱮ ᱟᱹᱫᱤᱵᱟᱹᱥᱤ ᱦᱚᱪᱚ ᱟᱠᱚᱣᱟ᱾ ᱡᱩᱫᱤ ᱠᱮᱱᱫᱨᱚ ᱥᱚᱨᱠᱟᱨ ᱡᱩᱫᱤ ᱱᱩᱠᱩ ᱟᱹᱫᱤᱵᱟᱹᱥᱤ ᱨᱮᱭᱟᱜ ᱫᱟᱨᱡᱟᱭ ᱮᱢᱟ ᱠᱚᱣᱟ, ᱮᱱ ᱨᱮᱦᱚᱸ ᱟᱞᱮ ᱱᱩᱠᱩ ᱫᱚ ᱟᱞᱮ ᱵᱟᱞᱮ ᱵᱟᱨᱫᱟᱥᱛ ᱠᱚᱣᱟ ᱟᱨ ᱟᱞᱮ ᱛᱷᱤᱨ ᱫᱚ ᱵᱟᱞᱮ ᱛᱟᱦᱮᱱᱟ᱾ ᱱᱚᱣᱟ ᱫᱚ ᱛᱮᱦᱮᱧ ᱟᱵᱚᱣᱟᱜ ᱪᱮᱞᱮᱧᱡᱽ ᱠᱟᱱᱟ᱾ ᱟᱨ ᱱᱚᱣᱟ ᱫᱚ ᱟᱵᱚ ᱵᱚᱱ ᱪᱮᱞᱮᱧᱡᱮᱫ ᱜᱮᱭᱟ᱾ ᱟᱨ ᱱᱩᱠᱩ ᱫᱚ ᱡᱟᱦᱟᱸ ᱞᱮᱠᱟ ᱱᱤᱛᱚᱜ ᱢᱮᱱᱟᱜ ᱠᱚᱣᱟ, ᱟᱠᱚᱣᱟᱜ ᱡᱟᱭᱜᱟ ᱨᱮ, ᱟᱠᱚᱣᱟᱜ ᱡᱟᱭᱜᱟ ᱨᱮᱜᱮ ᱠᱚ ᱛᱟᱦᱮᱱ ᱢᱟ, ᱚᱸᱰᱮ ᱜᱮ ᱟᱠᱚ ᱠᱚ ᱠᱚᱭ ᱡᱚᱝ ᱢᱟ ᱥᱮ᱾ ᱟᱫᱚ ᱱᱤᱝᱠᱟ ᱠᱚ ᱢᱮᱱᱟ ᱠᱩᱬᱵᱤ ᱥᱚᱢᱟᱡᱽ कि हम लोग जो भी कर रहे हैं, हेमंत सोरेन तो कुछ नहीं बोल रहे, हम लोग के खिलाफ नहीं बोल रहे हैं, तो इन लोग कौन होते हैं हम लोग को बोलने वाले? ᱟᱨᱮ ᱵᱟᱵᱟ, ᱦᱮᱢᱚᱱᱛ ᱥᱚᱨᱮᱱ ᱛᱚ ᱮᱠ ᱨᱟᱡᱽᱟᱹᱨᱤ ᱱᱮᱛᱟ ᱠᱟᱱᱟᱭ, ᱦᱮᱸ ᱥᱮ? ᱩᱱᱤ ᱢᱟ ᱱᱤᱛᱚᱜ ᱤᱭᱟᱹ ᱠᱟᱱᱟᱭ, ᱩᱱᱤ ᱢᱟ ᱱᱤᱛᱚᱜ ᱟᱹᱰᱤ ᱞᱟᱯᱷᱟᱝ ᱨᱮ ᱢᱮᱱᱟᱭ, ᱩᱱᱤ ᱫᱚ ᱤᱭᱟᱹ ᱠᱟᱱᱟᱭ, ᱦᱮᱸ ᱪᱮ? ᱱᱤᱛᱚᱜ ᱱᱚᱰᱮᱱᱤᱡ ᱢᱩᱠᱷᱤᱭᱟᱹ ᱠᱟᱱᱟᱭ ᱩᱱᱤ ᱫᱚ᱾ ᱢᱮᱱᱠᱷᱟᱱ ᱫᱚ ᱦᱮᱢᱚᱱᱛ ᱥᱚᱨᱮᱱ ᱫᱚ ᱱᱤᱛᱚᱜ ᱫᱚ ᱱᱚᱰᱮ ᱫᱚ ᱡᱷᱟᱲᱠᱷᱚᱸᱰ ᱨᱤᱱᱤᱡ ᱫᱚ ᱡᱟᱦᱟᱸ ᱛᱤᱱᱟᱹᱜ ᱜᱮ ᱱᱚᱰᱮ ᱢᱮᱱᱟᱜ ᱵᱚᱱᱟ ᱡᱟᱹᱛᱤ ᱠᱚ, ᱦᱮᱸ ᱪᱮ, ᱡᱚᱛᱚᱭᱤᱡ ᱠᱟᱱᱟᱭ᱾ ᱠᱤᱪᱷᱩ ᱜᱟᱱ ᱥᱚᱝᱜᱚᱴᱷᱚᱱ ᱢᱮᱱᱟᱜᱼᱟ ᱡᱟᱦᱟᱸ ᱫᱚᱠᱚ ᱢᱮᱱ ᱮᱫᱟ ᱠᱤ ᱦᱮᱢᱚᱱᱛ ᱥᱚᱨᱮᱱᱟᱜ ᱯᱩᱛᱞᱟ ᱵᱚ ᱫᱟᱦᱟᱱᱟ, ᱪᱮᱫᱟᱜ ᱥᱮ ᱩᱱᱤ ᱜᱮᱛᱚᱭ ᱥᱟᱯᱳᱨᱴ ᱮᱫ ᱠᱚᱣᱟ᱾ ᱢᱮᱱᱠᱷᱟᱱ ᱩᱱᱠᱩ ᱡᱟᱦᱟᱸᱭ ᱩᱱᱤᱭᱟᱜ ᱦᱮᱢᱚᱱᱛ ᱥᱚᱨᱮᱱᱟᱜ ᱯᱩᱛᱞᱟ ᱠᱚ ᱨᱟᱯᱟᱜ ᱮᱫᱟ, ᱩᱱᱠᱩ ᱟᱵᱮᱱ ᱪᱮᱫ ᱵᱮᱱ ᱢᱮᱛᱟᱣᱟ ᱠᱚᱣᱟ? ᱱᱚᱣᱟ ᱫᱚ ᱧᱮᱞ ᱵᱤᱱ, ᱚᱱᱟ ᱫᱚ ᱚᱱᱮ ᱞᱤᱧ ᱢᱮᱱ ᱠᱮᱜᱼᱟ, ᱱᱚᱣᱟ ᱟᱯᱟᱱ ᱟᱹᱯᱤᱱ ᱡᱟᱦᱟᱸ ᱨᱟᱡᱽᱱᱳᱭᱛᱤᱠ ᱯᱟᱨᱴᱤᱭᱟᱜ ᱫᱚ ᱟᱯᱟᱱ ᱟᱹᱯᱤᱱ ᱩᱭᱦᱟᱹᱨ ᱛᱟᱠᱚ ᱢᱮᱱᱟᱜᱼᱟ ᱱᱟᱝ᱾ ᱩᱱᱠᱩ ᱚᱠᱟ ᱞᱮᱠᱟ ᱚᱠᱚᱭ ᱠᱚ ᱩᱭᱦᱟᱹᱨᱮᱜᱼᱟ, ᱩᱱᱠᱩ ᱫᱚ ᱨᱟᱡᱽᱟᱹᱨᱤ ᱨᱮᱫᱚ ᱚᱠᱛᱟ ᱟᱨ ᱤᱭᱟᱹ ᱜᱮ ᱢᱮᱱᱟᱜᱼᱟ, ᱦᱮᱸ ᱪᱮ? ᱩᱱᱤ ᱟᱨᱳᱯ ᱯᱨᱚᱛᱭᱟᱨᱳᱯᱮᱢ, ᱩᱱᱤ ᱚᱠᱛᱟᱭᱮᱢ, ᱱᱚᱣᱟ ᱪᱷᱟᱹᱲᱤᱡ ᱫᱚ ᱡᱟᱦᱟᱱᱟᱜ ᱵᱟᱹᱱᱩᱜᱼᱟ᱾ ᱢᱮᱱᱠᱷᱟᱱ ᱟᱵᱚᱣᱟᱜ ᱫᱷᱚᱨᱚᱢ ᱨᱮ ᱟᱨ ᱥᱚᱢᱟᱡᱽ ᱨᱮᱫᱚ ᱚᱱᱟ ᱡᱟᱭᱜᱟ ᱫᱚ ᱵᱟᱹᱱᱩᱜᱼᱟ᱾ ᱟᱵᱚᱣᱟᱜ ᱪᱮᱱᱮᱞ ᱠᱷᱮᱨᱣᱟᱲ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱥᱟᱹᱨᱤᱜᱮ ᱱᱤᱛᱚᱜ ᱟᱵᱚ ᱛᱟᱞᱟᱨᱮ ᱡᱟᱦᱟᱸ ᱢᱮᱱᱟᱭ, ᱟᱹᱰᱤ ᱢᱟᱨᱟᱝ ᱜᱚᱢᱠᱮ ᱦᱮᱱᱟᱭᱟ, ᱡᱟᱦᱟᱸ ᱫᱚ ᱞᱩᱜᱩ ᱵᱩᱨᱩ ᱨᱮᱱ ᱜᱚᱰᱮᱛ ᱠᱟᱱᱟ ᱠᱤᱱ᱾ ᱱᱩᱠᱤᱱ ᱥᱟᱶ ᱠᱟᱹᱴᱤᱡ ᱵᱚ ᱨᱚᱯᱚᱲᱟ, ᱡᱟᱦᱟᱸ ᱫᱚ ᱛᱮᱦᱮᱧ 7 ᱛᱟᱹᱨᱤᱠᱷ ᱠᱟᱱᱟ, ᱛᱮᱦᱮᱧ ᱨᱟᱡᱽᱨᱟᱯᱯᱟ ᱫᱷᱚᱨᱚᱢ ᱜᱟᱲ ᱧᱩᱛᱩᱢ ᱛᱮ ᱦᱚᱲ ᱡᱩᱸᱜᱩᱜ ᱡᱩᱸᱜᱩᱜ ᱠᱚ ᱥᱮᱴᱮᱨ ᱟᱠᱟᱱᱟ᱾ ᱢᱮᱱᱠᱷᱟᱱ ᱱᱚᱰᱮ ᱟᱵᱚ ᱛᱟᱞᱟᱨᱮ ᱢᱮᱱᱟᱭᱟ᱾ ᱢᱟᱲᱟᱝ ᱛᱮ ᱡᱚᱦᱟᱨ ᱜᱮ᱾ ᱡᱚᱦᱟᱨ᱾ ᱱᱟᱯᱟᱭ ᱜᱮᱭᱟ ᱵᱮᱱ? ᱱᱟᱯᱟᱭ ᱜᱮ᱾ ᱛᱷᱚᱲᱟ ᱫᱚᱦᱲᱟ ᱛᱮ ᱧᱟᱯᱟᱢ ᱠᱟᱛᱮ ᱟᱹᱰᱤ ᱱᱟᱯᱟᱭ ᱵᱩᱡᱽ ᱮᱱᱟ, ᱢᱮᱱᱠᱷᱟᱱ ᱛᱮᱦᱮᱧ ᱱᱚᱰᱮ ᱯᱮ ᱦᱮᱡ ᱥᱮᱴᱮᱨ ᱟᱠᱟᱱᱟ, ᱚᱠᱟ ᱞᱮᱠᱟ ᱵᱩᱡᱷᱟᱹᱜ ᱠᱟᱱᱟ? ᱛᱮᱦᱮᱧ ᱱᱚᱰᱮ ᱟᱭᱢᱟ ᱢᱚᱡᱽ ᱜᱮ ᱵᱩᱡᱷᱟᱹᱜ ᱠᱟᱱᱟ᱾ ᱟᱫᱚ ᱚᱱᱟ ᱞᱟᱹᱜᱤᱫ ᱛᱮ ᱟᱹᱞᱤᱧ ᱞᱤᱧ ᱢᱮᱱᱟ, ᱱᱚᱣᱟ ᱫᱚ ᱯᱟᱹᱦᱤᱞ ᱡᱟᱦᱟᱸ ᱞᱮᱠᱟ ᱟᱵᱚ ᱵᱤᱦᱟᱨ ᱯᱚᱱᱚᱛ ᱨᱮᱵᱚ ᱛᱟᱦᱮᱸ ᱠᱟᱱᱟ, ᱵᱤᱦᱟᱨ ᱯᱚᱱᱚᱛ ᱨᱮ ᱛᱟᱦᱮᱸ ᱠᱟᱱ ᱚᱠᱛᱚ ᱫᱚ ᱱᱟᱦᱟᱜ ᱱᱚᱝᱠᱟ ᱫᱚ ᱵᱟᱵᱚᱱ ᱡᱟᱣᱨᱟᱜ ᱠᱟᱱ ᱛᱟᱦᱮᱸ ᱠᱟᱱᱟ ᱟᱨ ᱱᱚᱝᱠᱟ ᱟᱵᱚ ᱵᱟᱵᱚ ᱜᱟᱞᱚᱪ ᱛᱷᱩᱛᱤᱭᱮᱫ ᱛᱟᱦᱮᱸ ᱠᱟᱱᱟ᱾ ᱛᱮᱦᱮᱧ ᱡᱟᱦᱟᱸ ᱞᱮᱠᱟ ᱱᱚᱰᱮ ᱵᱚ ᱡᱟᱣᱨᱟ ᱟᱠᱟᱱᱟ, ᱱᱚᱰᱮ ᱛᱟᱞᱟᱨᱮ ᱮᱱᱮᱡ ᱥᱮᱨᱮᱧ ᱦᱚᱸ ᱦᱩᱭᱩᱜ ᱠᱟᱱᱟ ᱟᱨ ᱟᱵᱚᱨᱮᱱ ᱱᱚᱜᱼᱚᱭ ᱡᱮ ᱟᱵᱚᱨᱮᱱ ᱱᱚᱝᱠᱟᱱ ᱜᱟᱹᱠᱷᱩᱲᱟᱱ ᱠᱚᱠᱚ ᱦᱮᱡ ᱟᱠᱟᱱᱟ, ᱩᱱᱠᱩ ᱢᱤᱫ ᱵᱟᱨ ᱟᱵᱚᱣᱟᱜ ᱚᱱᱠᱟᱱ ᱟᱹᱨᱤᱪᱟᱹᱞᱤ ᱠᱟᱛᱷᱟ ᱠᱚᱠᱚ ᱞᱟᱹᱭᱮᱫᱟ᱾ ᱱᱚᱣᱟ ᱫᱚ ᱛᱮᱦᱮᱧᱟᱜ ᱤᱫᱤ ᱠᱟᱛᱮ ᱫᱚ ᱟᱹᱰᱤ ᱢᱚᱡᱽ ᱵᱩᱡᱷᱟᱹᱜ ᱠᱟᱱᱟ᱾ ᱟᱹᱰᱤ ᱢᱚᱡᱽ ᱵᱩᱡᱷᱟᱹᱜ ᱠᱟᱱᱟ᱾ ᱢᱮᱱᱠᱷᱟᱱ ᱛᱮᱦᱮᱧ ᱱᱚᱰᱮ ᱟᱭᱢᱟ ᱥᱟᱸᱜᱮ ᱦᱚᱲ ᱠᱚ ᱥᱮᱴᱮᱨᱚᱜ ᱠᱟᱱᱟ, ᱢᱮᱱᱠᱷᱟᱱ ᱱᱚᱰᱮ ᱠᱷᱚᱱ ᱟᱵᱚ ᱥᱚᱢᱟᱡᱽ ᱨᱮ ᱪᱮᱫ ᱯᱨᱚᱵᱷᱟᱵᱽ ᱯᱟᱲᱟᱜᱼᱟ? ᱱᱚᱣᱟ ᱫᱚ ᱧᱮᱞ ᱵᱤᱱ ᱱᱟᱦᱟᱜ, ᱟᱵᱚᱣᱟᱜ ᱫᱚ ᱱᱚᱝᱠᱟ ᱠᱟᱱᱟ, ᱟᱵᱚᱣᱟᱜ ᱥᱚᱢᱟᱡᱽ ᱫᱚ ᱮᱴᱟᱜ ᱡᱟᱹᱛᱤ ᱪᱮ ᱫᱷᱚᱨᱚᱢᱟᱜ ᱤᱭᱟᱹ ᱠᱷᱚᱱᱟᱜ ᱫᱚ ᱟᱹᱰᱤ ᱡᱩᱫᱟᱹ ᱜᱮᱭᱟ᱾ ᱟᱪᱪᱷᱟ, ᱩᱱᱠᱩᱣᱟᱜ ᱥᱟᱞᱟᱜ ᱫᱚ ᱟᱵᱚ ᱫᱚ ᱵᱟᱝ ᱡᱚᱲᱟᱣᱟ, ᱦᱮᱸ᱾ ᱟᱵᱚᱣᱟᱜ ᱫᱚ ᱟᱹᱰᱤ ᱱᱤᱨᱚᱲ ᱟᱨ ᱱᱤᱨᱵᱟᱨ ᱜᱮᱭᱟ᱾ ᱢᱮᱱᱠᱷᱟᱱ ᱟᱵᱚ ᱫᱚ ᱡᱟᱦᱟᱸ ᱛᱤᱥᱚᱜ ᱱᱮᱰᱟ ᱴᱷᱟᱹᱣᱠᱟᱹ ᱫᱤᱱ, ᱡᱟᱦᱟᱸ ᱞᱮᱠᱟ ᱟᱵᱚ ᱵᱚᱱ ᱵᱟᱲᱟᱭᱮᱫ ᱜᱮᱭᱟ, ᱥᱚᱦᱨᱟᱭ ᱵᱚᱸᱜᱟ ᱠᱩᱱᱟᱹᱢᱤ ᱞᱩᱜᱩᱵᱩᱨᱩ ᱜᱷᱟᱱᱴᱟ ᱵᱟᱲᱮ ᱨᱮ ᱫᱤᱥᱚᱢ ᱦᱚᱲ ᱵᱚ ᱡᱟᱣᱨᱟᱜᱼᱟ᱾ ᱟᱨᱚ ᱚᱱᱠᱟ ᱜᱮ ᱱᱤᱛᱚᱜ ᱡᱟᱦᱟᱸ ᱞᱮᱠᱟ ᱢᱟᱨᱟᱝ ᱵᱩᱨᱩ ᱡᱩᱜᱽ ᱡᱟᱦᱮᱨ ᱨᱮ ᱯᱷᱟᱹᱜᱩᱱ ᱵᱚᱸᱜᱟ ᱢᱩᱞᱩᱜ 3 ᱢᱟᱦᱟ ᱨᱮ ᱵᱟᱦᱟ ᱵᱚᱱ ᱵᱚᱸᱜᱟᱭᱟ, ᱚᱸᱰᱮ ᱚᱱᱠᱟ ᱜᱮᱵᱚ ᱡᱟᱣᱨᱟᱜᱼᱟ᱾ ᱟᱨ ᱚᱸᱰᱮ ᱱᱚᱝᱠᱟ ᱜᱮ ᱱᱚᱰᱮ ᱦᱚᱸ ᱟᱵᱚ ᱱᱚᱣᱟ ᱵᱚᱸᱜᱟ ᱵᱩᱨᱩ ᱠᱚ ᱪᱤᱴᱭᱟᱹ ᱠᱚ ᱨᱩᱢ ᱠᱟᱛᱮᱫ ᱜᱮ ᱛᱮᱦᱮᱧ ᱱᱚᱰᱮ ᱫᱟᱸᱥᱟᱭ ᱵᱚᱸᱜᱟ ᱠᱩᱱᱟᱹᱢᱤ ᱨᱮ ᱱᱚᱰᱮ ᱡᱮ ᱱᱚᱜᱼᱚᱭ ᱱᱚᱣᱟ ᱡᱟᱦᱮᱨ ᱵᱚ ᱵᱮᱨᱮᱫ ᱟᱠᱟᱫ, ᱯᱟᱹᱦᱤᱞ ᱱᱚᱣᱟ ᱡᱟᱦᱮᱨ ᱵᱟᱝ ᱛᱟᱦᱮᱸ ᱠᱟᱱᱟ᱾ ᱯᱟᱹᱦᱤᱞ ᱟᱵᱚᱨᱮᱱ ᱦᱟᱯᱲᱟᱢ ᱠᱚᱫᱚ ᱱᱚᱰᱮ ᱥᱟᱺᱜᱤᱧ ᱥᱟᱺᱜᱤᱧ ᱠᱷᱚᱱᱟᱜ ᱛᱩᱯᱩᱭ ᱱᱟᱹᱭ ᱛᱮᱠᱚ ᱦᱤᱡᱩᱜᱼᱟ, ᱱᱚᱰᱮ ᱡᱟᱝ ᱵᱟᱦᱟ ᱠᱚ ᱵᱚᱦᱮᱞᱟ, ᱦᱮᱸ ᱥᱮ᱾ ᱢᱮᱱᱠᱷᱟᱱ ᱩᱱ ᱡᱚᱦᱚᱜ ᱫᱚ ᱚᱸᱰᱮ ᱢᱤᱫᱴᱮᱱ ᱢᱚᱱᱫᱤᱨ ᱠᱚ ᱵᱮᱱᱟᱣᱟᱫ ᱵᱚᱱᱟ, ᱟᱵᱚ ᱱᱚᱰᱮ ᱠᱚ ᱵᱚᱞᱚᱱ ᱠᱟᱱ ᱛᱟᱦᱮᱸᱫ, ᱱᱚᱰᱮ ᱠᱚ ᱜᱚᱰ ᱡᱚᱦᱟᱨᱚᱜ ᱠᱟᱱᱟ᱾ ᱟᱫᱚ ᱟᱞᱮ ᱞᱮ ᱢᱮᱱ ᱠᱮᱜᱼᱟ, ᱵᱟᱝ ᱜᱮ, ᱟᱵᱚ ᱟᱹᱫᱤᱢ ᱠᱚᱫᱚ, ᱟᱵᱚ ᱥᱟᱱᱛᱟᱲ ᱦᱚᱯᱚᱱ ᱠᱚᱫᱚ, ᱟᱵᱚ ᱫᱚ ᱢᱚᱱᱫᱤᱨ ᱨᱮ ᱪᱮ ᱢᱚᱥᱡᱤᱫ ᱨᱮ, ᱜᱤᱨᱡᱟ ᱨᱮ, ᱜᱩᱨᱩᱫᱩᱣᱟᱨ ᱨᱮᱫᱚ ᱟᱵᱚ ᱫᱚ ᱵᱚᱸᱜᱟ ᱵᱩᱨᱩ ᱦᱚᱲ ᱫᱚᱵᱚᱱ ᱵᱟᱝ ᱠᱟᱱᱟ᱾ ᱟᱵᱚ ᱫᱚ ᱡᱟᱦᱮᱨ ᱜᱟᱲ ᱨᱮ ᱵᱚᱸᱜᱟ ᱵᱩᱨᱩ, ᱟᱵᱚᱨᱮᱱ ᱵᱚᱸᱜᱟ ᱵᱩᱨᱩ ᱫᱚ ᱡᱟᱦᱮᱨ ᱜᱟᱲ ᱨᱮᱠᱚ ᱛᱟᱦᱮᱱᱟ᱾ ᱚᱱᱟ ᱠᱚ ᱤᱫᱤ ᱠᱟᱛᱮᱫ ᱜᱮ ᱟᱞᱮ ᱱᱚᱛᱮᱱ ᱠᱚ ᱴᱚᱴᱷᱟ ᱨᱮᱱ ᱦᱚᱲ ᱠᱚ ᱥᱟᱞᱟᱜ ᱜᱟᱯᱟᱞᱢᱟᱨᱟᱣ ᱜᱚᱴᱟ ᱠᱟᱛᱮᱫ ᱜᱮ ᱡᱷᱟᱲᱠᱷᱚᱸᱰ ᱯᱚᱱᱚᱛ ᱡᱟᱦᱟᱸ ᱞᱮᱠᱟ ᱵᱚᱱ ᱧᱟᱢ ᱠᱮᱫᱟ, ᱚᱱᱠᱟ ᱜᱮ 2001 ᱨᱮ ᱱᱚᱣᱟ ᱴᱷᱟᱹᱣᱠᱟᱹᱭᱮᱱᱟ ᱡᱮ ᱵᱟᱝᱜᱮ ᱟᱵᱚ ᱱᱚᱰᱮ ᱢᱤᱫᱴᱟᱝ ᱡᱟᱦᱮᱨ ᱜᱟᱲ ᱵᱚ ᱵᱮᱨᱮᱫᱟ᱾ ᱚᱱᱟ ᱤᱫᱤ ᱠᱟᱛᱮ ᱱᱚᱛᱮ ᱚᱱᱟ ᱪᱤᱴᱭᱟᱹ ᱠᱚ ᱨᱩᱢ ᱠᱟᱛᱮᱫ ᱜᱮ, ᱟᱨ ᱨᱩᱢ ᱠᱟᱛᱮᱫ ᱟᱵᱚ ᱱᱚᱰᱮ ᱦᱟᱸᱰᱮ ᱤᱭᱟᱹ ᱠᱟᱛᱮᱫ ᱱᱚᱰᱮ ᱱᱟᱭᱠᱮ ᱵᱟᱵᱟ ᱠᱚ ᱩᱢ ᱱᱟᱲᱠᱟ ᱯᱷᱩᱨᱪᱟ ᱠᱟᱛᱮᱫ ᱦᱟᱸᱰᱮ ᱢᱚᱱᱫᱤᱨ ᱨᱮ ᱡᱟᱦᱟᱸ ᱟᱵᱚ ᱠᱚ ᱢᱮᱱᱟ ᱥᱮ ᱟᱵᱚᱭᱤᱡ ᱵᱚᱸᱜᱟ ᱵᱩᱨᱩ ᱵᱩᱨᱩ ᱢᱮᱱᱟᱭᱟ, ᱡᱟᱦᱮᱨ ᱟᱭᱳ ᱢᱮᱱᱟᱭᱟ᱾ ᱟᱫᱚ ᱚᱸᱰᱮ ᱞᱮ ᱜᱚᱰ ᱡᱚᱦᱟᱨ ᱮᱱᱟ ᱡᱮ, "ᱡᱟᱦᱮᱨ ᱟᱭᱳ, ᱢᱟ ᱛᱮᱦᱮᱧ ᱫᱚ ᱱᱚᱣᱟ ᱮᱴᱠᱮᱴᱚᱬᱮ ᱠᱷᱚᱱᱟᱜ ᱟᱢ ᱫᱚᱞᱮ ᱥᱟᱦᱟᱭᱮᱫ ᱢᱮᱭᱟ, ᱟᱢ ᱫᱚ ᱫᱮᱞᱟᱝ ᱟᱵᱚᱣᱟᱜ ᱡᱟᱭᱜᱟ ᱨᱮ ᱧᱟᱢᱟᱢ ᱠᱟᱱᱟ, ᱚᱸᱰᱮ ᱟᱞᱮ ᱞᱮ ᱫᱚᱦᱚᱭᱮᱫ ᱢᱮᱭᱟ ᱟᱨ ᱚᱸᱰᱮ ᱟᱞᱮ ᱞᱮ ᱫᱮᱵᱟ ᱥᱮᱵᱟ ᱢᱮᱭᱟ᱾" ᱚᱱᱠᱟ ᱠᱟᱛᱮ ᱛᱮᱦᱮᱧ ᱱᱚᱰᱮ ᱨᱩᱢ ᱰᱟᱠᱟᱣ ᱠᱟᱛᱮ ᱱᱚᱰᱮ ᱟᱵᱚ ᱱᱚᱣᱟ ᱡᱟᱦᱮᱨ ᱜᱟᱲ, ᱱᱚᱣᱟ ᱫᱚ ᱜᱟᱡᱟᱲ ᱜᱮ ᱛᱟᱦᱮᱸ ᱠᱟᱱᱟ ᱱᱚᱣᱟ ᱡᱟᱭᱜᱟ ᱫᱚ, ᱚᱱᱟ ᱠᱚ ᱟᱵᱚ ᱛᱩᱫ ᱯᱷᱩᱨᱪᱟᱹ ᱠᱟᱛᱮ ᱱᱚᱣᱟ ᱡᱟᱦᱮᱨ ᱜᱟᱲ ᱵᱚ ᱵᱮᱨᱮᱫ ᱟᱠᱟᱫᱼᱟ᱾ ᱟᱫᱚ ᱱᱚᱜᱼᱚᱭ ᱡᱮ ᱱᱚᱣᱟ ᱠᱟᱱᱟ ᱡᱮ ᱱᱚᱰᱮ ᱠᱷᱚᱱᱟᱜ ᱛᱮᱦᱮᱧᱟᱜ ᱫᱤᱱ ᱱᱚᱣᱟ ᱫᱚ ᱵᱟᱹᱲᱤᱡ ᱫᱚ ᱟᱞᱚ ᱵᱚ ᱢᱚᱱᱮ ᱢᱟ ᱡᱮ ᱱᱚᱰᱮ ᱮᱱᱮᱡ ᱥᱮᱨᱮᱧ ᱦᱩᱭᱩᱜ ᱠᱟᱱᱟ, ᱪᱮ ᱱᱚᱰᱮ ᱠᱩᱲᱤ ᱠᱚᱲᱟ ᱟᱭᱢᱟ ᱠᱚ ᱡᱟᱣᱨᱟᱜ ᱠᱟᱱᱟ, ᱡᱮ ᱛᱮᱦᱮᱧ ᱫᱚ ᱱᱚᱰᱮ ᱫᱚ ᱱᱚᱣᱟ ᱫᱟᱸᱥᱟᱭ ᱵᱚᱸᱜᱟ ᱠᱩᱱᱟᱹᱢᱤ ᱫᱚ ᱵᱚᱸᱜᱟ ᱵᱩᱨᱩ ᱧᱩᱛᱩᱢ ᱛᱮ ᱱᱚᱰᱮ ᱵᱚ ᱦᱮᱡ ᱟᱠᱟᱱᱟ᱾ ᱱᱚᱰᱮ ᱵᱚ ᱡᱟᱦᱮᱨ ᱟᱭᱳ ᱴᱷᱮᱱ ᱵᱚ ᱜᱚᱰ ᱡᱚᱦᱟᱨ ᱮᱱᱟ, ᱵᱚᱸᱜᱟ ᱵᱩᱨᱩ ᱠᱮᱫᱟ ᱵᱚ, ᱟᱨ ᱱᱚᱣᱟ ᱠᱟᱛᱮ ᱱᱚᱜᱼᱚᱭ ᱡᱮ ᱟᱵᱚᱨᱮᱱ ᱜᱚᱢᱠᱮ ᱠᱚ ᱢᱤᱫ ᱵᱟᱨ ᱱᱟᱯᱟᱭ ᱱᱟᱯᱟᱭ ᱠᱟᱛᱷᱟ ᱠᱚ ᱞᱟᱹᱭᱟ, ᱱᱚᱣᱟ ᱠᱚ ᱟᱸᱡᱚᱢ ᱠᱟᱛᱮ ᱵᱚᱱ ᱪᱟᱞᱟᱜᱼᱟ᱾ ᱢᱮᱱᱠᱷᱟᱱ ᱡᱟᱦᱟᱸ ᱞᱮᱠᱟ ᱧᱮᱞ ᱧᱟᱢᱚᱜ ᱠᱟᱱᱟ ᱠᱤ ᱱᱚᱰᱮ ᱟᱭᱢᱟ ᱫᱩᱸᱜᱩ ᱫᱩᱸᱜᱩ ᱠᱚᱲᱟ ᱠᱩᱲᱤ ᱢᱮᱱᱟᱜ ᱠᱚᱣᱟ ᱥᱮ ᱜᱚᱜᱚ ᱵᱟᱵᱟ ᱢᱮᱱᱟᱜ ᱠᱚᱣᱟ, ᱪᱮᱫ ᱥᱟᱹᱨᱤ ᱜᱮ ᱱᱚᱰᱮ ᱡᱟᱦᱟᱸ ᱱᱚᱰᱮ ᱠᱷᱚᱱ ᱠᱟᱛᱷᱟ ᱡᱟᱦᱟᱸ ᱠᱚ ᱞᱟᱹᱭ ᱟᱠᱚ ᱠᱟᱱᱟ, ᱚᱱᱟ ᱪᱮᱫ ᱠᱚ ᱞᱩᱛᱩᱨ ᱠᱚ ᱨᱮᱵᱮᱫ ᱮᱫᱟ ᱥᱮ ᱪᱮᱫ ᱞᱮᱠᱟ? ᱚᱱᱟ ᱢᱟ ᱟᱹᱞᱤᱧ ᱦᱚᱸ ᱱᱤᱛᱚᱜ ᱞᱟᱦᱟ ᱨᱮᱞᱤᱧ ᱢᱮᱱ ᱠᱮᱫ ᱜᱮᱭᱟ ᱱᱚᱣᱟ ᱠᱟᱛᱷᱟ, ᱡᱮ ᱱᱚᱰᱮ ᱛᱮᱦᱮᱧ ᱵᱚ ᱦᱮᱡ ᱟᱠᱟᱱᱟ, ᱱᱚᱣᱟ ᱫᱚ ᱢᱤᱫᱴᱟᱝ ᱟᱵᱚᱣᱟᱜ ᱯᱩᱱᱟᱹᱭ ᱛᱷᱟᱱ ᱠᱟᱱᱟ᱾ ᱱᱚᱰᱮ ᱡᱮ ᱱᱚᱜᱼᱚᱭ ᱱᱟᱯᱟᱭ ᱠᱟᱛᱷᱟ ᱠᱚ ᱨᱚᱲᱮᱫᱟ, ᱡᱮ ᱱᱚᱰᱮ ᱫᱚ ᱚᱱᱠᱟ ᱩᱭᱦᱟᱹᱨ ᱠᱟᱛᱮ ᱜᱮ ᱵᱚ ᱦᱤᱡᱩᱜ ᱢᱟ᱾ ᱱᱤᱛᱚᱜ ᱫᱚ ᱱᱚᱝᱠᱟ ᱞᱟᱹᱠᱛᱤ ᱠᱟᱱᱟ, ᱠᱚᱲᱟ ᱟᱨ ᱠᱩᱲᱤ ᱜᱤᱫᱽᱨᱟᱹ ᱦᱚᱸ, ᱪᱤᱠᱟᱹᱛᱮ ᱩᱱᱠᱩ ᱡᱩᱫᱤ ᱟᱵᱚᱣᱟᱜ ᱟᱹᱨᱤᱪᱟᱹᱞᱤ ᱥᱟᱞᱟᱜ ᱡᱩᱫᱤ ᱵᱟᱵᱚᱱ ᱵᱟᱲᱟᱭ ᱦᱚᱪᱚ ᱠᱚᱣᱟ, ᱟᱵᱚᱣᱟᱜ ᱟᱹᱨᱤᱪᱟᱹᱞᱤ ᱪᱮᱫ ᱠᱚ ᱠᱟᱱᱟ, ᱤᱱᱟᱹᱠᱷᱟᱱ ᱩᱱᱠᱩ ᱦᱤᱡᱩᱜ ᱠᱟᱱ ᱫᱤᱱ ᱱᱟᱦᱟᱜ ᱮᱴᱟᱜ ᱰᱟᱦᱟᱨ ᱛᱮᱠᱚ ᱪᱟᱞᱟᱜᱼᱟ᱾ ᱚᱱᱟ ᱤᱫᱤ ᱠᱟᱛᱮ ᱛᱮᱦᱮᱧ ᱱᱚᱰᱮ ᱡᱩᱣᱟᱹᱱ ᱠᱚᱠᱚ ᱦᱮᱡ ᱟᱠᱟᱱᱟ, ᱚᱱᱟ ᱫᱚ ᱟᱹᱰᱤ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱚᱱᱟᱛᱮ ᱛᱮᱦᱮᱧ ᱱᱟᱦᱟᱜ ᱱᱚᱰᱮ ᱱᱩᱠᱩ ᱠᱚ ᱟᱸᱡᱚᱢ ᱠᱮᱫ ᱜᱮᱭᱟ, ᱟᱨ ᱱᱚᱣᱟ ᱟᱸᱡᱚᱢ ᱠᱟᱛᱮ ᱫᱚ ᱢᱤᱫ ᱵᱟᱨ ᱠᱟᱛᱷᱟ ᱫᱚ ᱱᱟᱦᱟᱜ ᱪᱟᱞᱟᱜ ᱠᱟᱱ ᱜᱮᱭᱟ, ᱱᱟᱯᱟᱭ ᱠᱟᱛᱷᱟ ᱠᱚ ᱛᱟᱠᱚ, ᱦᱮᱸ ᱪᱮ? ᱟᱨ ᱚᱱᱟ ᱠᱟᱛᱷᱟ ᱟᱠᱚ ᱚᱲᱟᱜ ᱨᱮ, ᱚᱱᱟ ᱟᱠᱚ ᱚᱲᱟᱜ ᱨᱮᱠᱚ ᱜᱟᱯᱟᱞᱢᱟᱨᱟᱣᱟ ᱡᱮ ᱵᱟᱝᱜᱮ ᱛᱮᱦᱮᱧ ᱫᱚ ᱨᱟᱡᱽ ᱨᱟᱯᱯᱟ ᱨᱮ ᱱᱚᱝᱠᱟ ᱱᱚᱝᱠᱟ ᱱᱚᱣᱟ ᱠᱚ ᱦᱩᱭᱮᱱᱟ᱾ ᱟᱨ ᱢᱤᱫ ᱵᱟᱨ ᱦᱚᱲ ᱡᱟᱦᱟᱱᱟᱜ ᱱᱟᱯᱟᱭ ᱠᱟᱛᱷᱟ ᱠᱚ ᱨᱚᱲᱟ, ᱚᱱᱟ ᱦᱚᱸᱠᱚ ᱢᱮᱱᱟ ᱡᱮ ᱵᱟᱝᱜᱮ ᱛᱮᱦᱮᱧ ᱫᱚ ᱯᱷᱟᱞᱱᱟ ᱜᱚᱢᱠᱮ ᱢᱤᱫᱴᱤᱡ ᱟᱹᱰᱤ ᱱᱟᱯᱟᱭ, ᱟᱹᱰᱤ ᱢᱚᱡᱽ ᱠᱟᱛᱷᱟ ᱠᱚᱭ ᱞᱟᱹᱭ ᱠᱮᱫᱟ᱾ ᱱᱚᱣᱟ ᱠᱚ ᱨᱮᱵᱮᱫ ᱠᱟᱛᱮ ᱠᱚ ᱪᱟᱞᱟᱜ ᱠᱟᱱᱟ, ᱤᱫᱤᱭᱟᱠᱚ ᱱᱟᱦᱟᱜ᱾ ᱱᱤᱛᱚᱜ ᱫᱚ ᱚᱱᱟ ᱫᱚ ᱚᱱᱟ ᱟᱵᱚᱣᱟᱜ ᱤᱭᱩ ᱴᱟᱨᱱ ᱦᱤᱡᱩᱜ ᱠᱟᱱᱟ, ᱵᱩᱡᱷᱟᱹᱣ? ᱡᱮ ᱯᱟᱹᱦᱤᱞ ᱱᱚᱝᱠᱟ ᱛᱟᱦᱮᱸ ᱠᱟᱱᱟ, ᱠᱩᱲᱤ ᱟᱨ ᱠᱚᱲᱟ ᱠᱚ ᱛᱟᱵᱚ ᱟᱵᱚ ᱫᱚ ᱵᱟᱹᱲᱤᱡ ᱜᱮᱵᱚ ᱩᱭᱦᱟᱹᱨ ᱛᱟᱦᱮᱱᱟ, ᱢᱮᱱᱠᱷᱟᱱ ᱱᱤᱛᱚᱜ ᱨᱮᱱ ᱟᱵᱚᱨᱮᱱ ᱡᱩᱣᱟᱹᱱ ᱠᱚ ᱚᱱᱟ ᱠᱚ ᱩᱭᱦᱟᱹᱨᱮᱫᱟ, ᱟᱨ ᱟᱠᱚ ᱡᱩᱣᱟᱹᱱ ᱠᱚ ᱪᱮᱛᱟᱱ ᱨᱮᱜᱮ ᱱᱤᱛᱚᱜ ᱟᱵᱚ ᱥᱟᱶᱛᱟ ᱨᱮᱭᱟᱜ ᱟᱵᱚᱣᱟᱜ ᱤᱭᱟᱹ ᱫᱚ ᱵᱷᱟᱹᱨᱭᱟᱹ ᱫᱚ ᱢᱮᱱᱟᱜ ᱟᱱᱟᱝ᱾ ᱩᱱᱠᱩ ᱜᱮ ᱱᱟᱦᱟᱜ ᱦᱤᱡᱩᱜ ᱠᱟᱱ ᱫᱤᱱ ᱚᱱᱟ ᱫᱚ ᱱᱟᱯᱟᱭ ᱰᱟᱦᱟᱨ ᱛᱮᱠᱚ ᱤᱫᱤᱭᱟ᱾ ᱡᱮᱞᱮᱠᱟ ᱧᱮᱞᱚᱜ ᱠᱟᱱᱟ ᱠᱤ ᱟᱵᱚᱣᱟᱜ ᱡᱟᱦᱟᱸ ᱵᱷᱟᱥᱟ ᱥᱚᱝᱥᱠᱨᱤᱛᱤ ᱟᱹᱰᱤ ᱢᱟᱨᱮ ᱜᱮᱛᱟᱵᱚ ᱥᱮ ᱟᱹᱰᱤ ᱫᱤᱱ ᱠᱷᱚᱱ ᱪᱟᱞᱟᱣ ᱪᱟᱞᱟᱣ ᱛᱮ ᱢᱮᱱᱟᱜ ᱛᱟᱵᱚᱱᱟ, ᱮᱱ ᱨᱮᱦᱚᱸ ᱡᱟᱦᱟᱸ ᱟᱵᱚᱣᱟᱜ ᱡᱟᱦᱟᱸ ᱥᱚᱝᱥᱠᱨᱤᱛᱤ ᱢᱮᱱᱟᱜᱼᱟ, ᱮᱴᱟᱜ ᱠᱷᱚᱱ ᱚᱱᱟ ᱵᱟᱠᱚ ᱨᱮᱥᱯᱮᱠᱴ ᱮᱫᱟ᱾ ᱡᱮᱭᱥᱮ ᱡᱟᱦᱟᱸ ᱞᱮᱠᱟ ᱦᱩᱭᱱᱟ, ᱟᱵᱚᱣᱟᱜ ᱡᱟᱦᱮᱨ ᱛᱷᱟᱱ ᱦᱩᱭᱱᱟ, ᱛᱚ ᱟᱭᱢᱟ ᱡᱟᱭᱜᱟ ᱧᱮᱞᱚᱜ ᱠᱟᱱᱟ ᱠᱤ ᱡᱟᱦᱮᱨ ᱛᱷᱟᱱ ᱠᱚ ᱛᱚᱲᱟᱣ ᱮᱫᱟ᱾ ᱞᱮᱠᱤᱱ ᱱᱚᱣᱟ ᱠᱚ ᱨᱮᱭᱟᱜ ᱨᱤᱡᱚᱱ ᱪᱮᱫ ᱠᱟᱱᱟ? ᱱᱚᱣᱟ ᱫᱚ ᱱᱚᱝᱠᱟ ᱠᱟᱱᱟ, ᱱᱚᱣᱟ ᱫᱚ ᱟᱵᱚᱣᱟᱜ ᱡᱩᱢᱤᱫ ᱵᱟᱝᱛᱮ᱾ ᱟᱵᱚᱣᱟᱜ ᱱᱚᱝᱠᱟ ᱟᱠᱟᱱᱟ ᱵᱚᱱ ᱱᱤᱛᱚᱜ ᱱᱚᱣᱟ ᱟᱵᱚ ᱱᱚᱣᱟ ᱥᱤᱧᱚᱛ ᱛᱟᱞᱟᱨᱮ, ᱥᱤᱧᱚᱛ ᱫᱤᱥᱚᱢ ᱨᱮ ᱱᱤᱛᱚᱜ ᱱᱚᱝᱠᱟ ᱟᱠᱟᱱᱟ, ᱨᱟᱡᱽᱟᱹᱨᱤ ᱱᱮᱛᱟ ᱠᱚ ᱵᱚᱞᱚ ᱠᱟᱛᱮ ᱱᱚᱝᱠᱟ ᱠᱚ ᱦᱟᱹᱴᱤᱧ ᱠᱮᱫ ᱵᱚᱱᱟ ᱪᱮ ᱟᱵᱚ ᱠᱚ ᱛᱟᱞᱟ ᱡᱩᱢᱤᱫ ᱠᱚ ᱨᱟᱹᱯᱩᱫ ᱠᱮᱫᱟ, ᱦᱮᱸ᱾ ᱮᱱᱠᱷᱟᱱ ᱚᱱᱟ ᱡᱩᱢᱤᱫ ᱨᱟᱹᱯᱩᱫ ᱤᱫᱤ ᱠᱟᱛᱮ ᱛᱮᱦᱮᱧ ᱱᱚᱝᱠᱟ ᱦᱟᱞᱚᱛ ᱫᱚ ᱦᱩᱭᱩᱜ ᱠᱟᱱ ᱛᱟᱵᱚᱣᱟ᱾ ᱵᱟᱠᱷᱟᱡ ᱫᱚ ᱟᱵᱚᱣᱟᱜ ᱡᱩᱫᱤ ᱡᱩᱢᱤᱫ ᱛᱟᱦᱮᱱᱟ ᱪᱮ ᱦᱩᱱᱟᱹᱝ, ᱤᱱᱟᱹ ᱠᱷᱟᱱ ᱫᱚ ᱚᱠᱚᱭ ᱦᱚᱸ ᱟᱵᱚᱣᱟᱜ ᱡᱟᱦᱮᱨ ᱜᱟᱲ ᱪᱮ ᱟᱵᱚᱣᱟᱜ ᱫᱷᱚᱨᱚᱢ ᱛᱷᱟᱱ ᱨᱮᱫᱚ ᱪᱮᱫ ᱦᱚᱸ ᱵᱟᱝᱠᱚ ᱪᱮᱠᱟ ᱫᱟᱲᱮᱭᱟᱜᱼᱟ᱾ ᱢᱮᱱᱠᱷᱟᱱ ᱟᱵᱚᱣᱟᱜ ᱡᱩᱢᱤᱫ ᱱᱤᱛᱚᱜ ᱞᱤᱪᱟᱹᱲ ᱟᱠᱟᱱᱟ᱾ ᱟᱫᱚ ᱱᱤᱛᱚᱜ ᱱᱚᱜᱼᱚᱭ ᱤᱧ ᱧᱮᱞᱮᱫᱟ ᱡᱮ ᱱᱤᱛᱚᱜ ᱟᱵᱚᱨᱮᱱ ᱜᱟᱬᱟ ᱠᱚ ᱪᱮᱸᱜᱷᱟᱜ ᱠᱟᱱᱟ, ᱟᱵᱚᱣᱟᱜ ᱡᱩᱣᱟᱹᱱ ᱠᱚ ᱪᱮᱸᱜᱷᱟᱜ ᱠᱟᱱᱟ, ᱟᱵᱚᱨᱮᱱ ᱠᱚ ᱦᱤᱡᱩᱜ ᱠᱟᱱ ᱫᱤᱱ ᱨᱮ ᱱᱚᱣᱟ ᱡᱩᱢᱤᱫ ᱵᱚ ᱟᱹᱜᱩᱭᱟ ᱟᱨ ᱚᱱᱟ ᱠᱚ ᱡᱟᱦᱟᱸ ᱜᱮ ᱡᱩᱫᱤ ᱟᱵᱚ ᱛᱟᱞᱟ ᱨᱮ ᱮᱴᱠᱮᱴᱚᱬᱮ ᱭᱟ ᱠᱚᱪᱞᱚᱱ ᱦᱩᱭᱩᱜ ᱠᱟᱱᱟ, ᱚᱱᱟ ᱟᱵᱚ ᱵᱚᱱ ᱥᱟᱦᱟᱭᱟ᱾ ᱟᱪᱪᱷᱟ, ᱟᱵᱚ ᱪᱮᱫ ᱠᱚᱵᱚ ᱪᱤᱠᱟᱹᱭ ᱨᱮᱞᱮ ᱡᱮ ᱥᱟᱹᱨᱤ ᱜᱮ ᱠᱟᱹᱴᱤᱡ ᱥᱟᱹᱦᱤᱡ ᱟᱵᱚ ᱟᱹᱛᱩ ᱫᱤᱥᱚᱢ ᱥᱮ ᱥᱚᱢᱟᱡᱽ ᱢᱤᱫᱴᱮᱱ ᱡᱩᱢᱤᱫ ᱠᱟᱛᱮ ᱵᱚ ᱨᱟᱠᱟᱵ ᱫᱟᱲᱮᱭᱟᱜᱼᱟ? ᱪᱮᱫ ᱵᱚ ᱪᱤᱠᱟᱹᱭ ᱨᱮᱞᱮ? ᱱᱚᱣᱟ ᱞᱟᱹᱜᱤᱫ ᱛᱮᱫᱚ ᱤᱧ ᱫᱩᱧ ᱢᱮᱱᱟ, ᱟᱵᱚᱨᱮᱱ ᱦᱟᱯᱲᱟᱢ ᱠᱚ ᱡᱟᱦᱟᱸ ᱟᱹᱨᱤᱪᱟᱹᱞᱤ ᱠᱚ ᱞᱟᱹᱭ ᱟᱠᱟᱫ ᱵᱚᱱ, ᱚᱱᱟ ᱠᱚ ᱟᱹᱰᱤ ᱞᱟᱹᱠᱛᱤ ᱠᱟᱱᱟ ᱵᱟᱧᱪᱟᱣ ᱫᱚ᱾ ᱟᱨ ᱡᱚᱛᱚ ᱠᱷᱚᱱᱟᱜ ᱫᱚ ᱢᱮᱱᱟᱹᱧ, ᱟᱵᱚᱣᱟᱜ ᱡᱩᱢᱤᱫᱚᱜ ᱤᱭᱟᱹ ᱞᱟᱹᱜᱤᱫ ᱫᱚ ᱟᱵᱚᱣᱟᱜ ᱯᱟᱹᱨᱥᱤ ᱵᱟᱧᱪᱟᱣ ᱫᱚᱦᱚ ᱟᱨ ᱟᱵᱚᱣᱟᱜ ᱚᱞ ᱪᱤᱠᱤ ᱛᱮ ᱥᱮᱪᱮᱫᱚᱜ᱾ ᱦᱤᱱᱫᱤ, ᱤᱝᱞᱤᱥ, ᱵᱟᱝᱞᱟ, ᱩᱨᱫᱩ, ᱩᱲᱤᱭᱟᱹ ᱢᱮᱱᱟᱜ ᱜᱮᱭᱟ, ᱢᱮᱱᱠᱷᱟᱱ ᱚᱱᱟ ᱥᱟᱶ ᱥᱟᱶᱛᱮ ᱟᱵᱚᱣᱟᱜ ᱚᱞ ᱪᱤᱠᱤ ᱛᱮ ᱥᱮᱪᱮᱫᱚᱜ ᱟᱹᱰᱤ ᱞᱟᱹᱠᱛᱤ ᱠᱟᱱᱟ᱾ ᱟᱨ ᱤᱧᱤᱧ ᱢᱮᱱᱟ ᱱᱤᱛᱚᱝ ᱦᱚᱸ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱠᱤᱛᱟᱹᱵ ᱠᱚᱭ ᱚᱞ ᱟᱠᱟᱫᱟ, ᱟᱡ ᱮ ᱚᱞ ᱟᱠᱟᱫᱼᱟ ᱡᱟᱦᱟᱸ ᱦᱤᱛᱟᱹᱞ ᱯᱚᱛᱚᱵ, ᱦᱚᱲ ᱥᱮᱨᱮᱧ ᱟᱨ ᱞᱟᱠᱪᱟᱨ ᱥᱮᱨᱮᱧ, ᱟᱨ ᱱᱚᱛᱮ ᱚᱞ ᱟᱠᱟᱫᱼᱟᱭ ᱵᱤᱫᱩ ᱪᱟᱸᱫᱟᱱ ᱠᱷᱮᱞᱳᱰ ᱯᱚᱛᱚᱵ, ᱫᱟᱲᱮ ᱜᱮ ᱫᱷᱚᱱ᱾ ᱱᱚᱣᱟ ᱠᱤᱛᱟᱹᱵ ᱠᱚ ᱡᱟᱦᱟᱸᱭ ᱡᱩᱫᱤ ᱯᱟᱹᱴᱷᱩᱣᱟᱹ ᱠᱚ ᱯᱟᱲᱦᱟᱣᱟ, ᱤᱱᱟᱹᱠᱷᱟᱱ ᱩᱱᱠᱩ ᱛᱤᱥ ᱦᱚᱸ ᱵᱟᱹᱲᱤᱡ ᱰᱟᱦᱟᱨ ᱵᱟᱠᱚ ᱫᱤᱥᱟᱹᱭᱟ᱾ ᱩᱱᱠᱩ ᱱᱟᱯᱟᱭ ᱰᱟᱦᱟᱨ ᱠᱚ ᱫᱤᱥᱟᱹᱭᱟ, ᱱᱟᱯᱟᱭ ᱰᱟᱦᱟᱨ ᱛᱮᱠᱚ ᱛᱟᱲᱟᱢᱟ᱾ ᱟᱫᱚ ᱚᱱᱟᱛᱮ ᱤᱧ ᱫᱚ ᱡᱚᱛᱚ ᱡᱩᱣᱟᱹᱱ ᱠᱚᱴᱷᱮᱱ ᱱᱚᱣᱟ ᱱᱮᱦᱚᱨ ᱛᱟᱦᱮᱱᱟ ᱡᱮ ᱟᱵᱚ ᱯᱟᱹᱨᱥᱤ ᱥᱤᱧ ᱪᱟᱸᱫᱚ ᱡᱟᱦᱟᱸ ᱠᱤᱛᱟᱹᱵ ᱠᱚ, ᱯᱩᱛᱷᱤ ᱠᱚᱭ ᱚᱞ ᱟᱠᱟᱫᱟ, ᱚᱱᱟ ᱠᱚᱦᱚᱸ ᱵᱚᱱ ᱯᱟᱲᱦᱟᱣ ᱢᱟ᱾ ᱟᱨ ᱚᱸᱰᱮ ᱟᱹᱰᱤ ᱱᱟᱯᱟᱭ ᱱᱟᱯᱟᱭ ᱚᱞ ᱟᱠᱟᱫᱼᱟ᱾ ᱚᱱᱟ ᱦᱤᱛᱟᱹᱞ ᱨᱮᱫᱚ ᱩᱱᱤ ᱫᱚ ᱚᱛ ᱩᱯᱮᱞ ᱢᱟᱹᱱᱢᱤ ᱥᱤᱨᱡᱚᱱ ᱠᱷᱚᱱᱟᱜ ᱡᱚᱛᱚᱣᱟᱜ ᱮᱠᱫᱚᱢ ᱢᱩᱪᱟᱹᱫ ᱦᱟᱹᱵᱤᱡ ᱮ ᱚᱞ ᱟᱠᱟᱫᱟ᱾ ᱚᱱᱟ ᱠᱚ ᱡᱩᱫᱤ ᱯᱷᱤᱫᱽᱞᱤ ᱠᱟᱛᱮ ᱵᱚ ᱵᱩᱡᱷᱟᱹᱣᱟ, ᱤᱱᱟᱹᱠᱷᱟᱱ ᱟᱵᱚ ᱢᱚᱱᱮ ᱨᱮ ᱛᱤᱥ ᱦᱚᱸ ᱟᱵᱚᱣᱟᱜ ᱢᱚᱱᱮ ᱨᱮ ᱵᱟᱹᱲᱤᱡ ᱩᱭᱦᱟᱹᱨ ᱵᱟᱝ ᱥᱟᱨᱥᱟᱣᱟ, ᱱᱟᱯᱟᱭ ᱱᱟᱯᱟᱭ ᱵᱚ ᱩᱭᱦᱟᱹᱨᱟ ᱟᱨ ᱱᱟᱯᱟᱭ ᱰᱟᱦᱟᱨ ᱛᱮᱵᱚᱱ ᱛᱟᱲᱟᱢᱟ᱾ ᱟᱪᱪᱷᱟ, ᱛᱚ ᱟᱨ ᱢᱤᱫᱴᱮᱱ ᱪᱤᱡᱽ ᱟᱹᱰᱤ ᱵᱷᱟᱭᱨᱟᱞᱚᱜ ᱠᱟᱱᱟ, ᱡᱟᱦᱟᱸ ᱠᱩᱬᱵᱤ ᱢᱮᱱᱟᱜ ᱠᱚᱣᱟ, ᱛᱚ ST ᱠᱚ ᱵᱮᱱᱟᱣ ᱞᱟᱹᱜᱤᱫ ᱟᱹᱰᱤ ᱠᱚ ᱠᱩᱨᱩᱢᱩᱴᱩ ᱟᱠᱟᱫᱟ, ᱛᱚ ᱱᱚᱣᱟ ᱪᱮᱫ ᱞᱮᱠᱟ ᱵᱮᱱ ᱧᱮᱞ ᱮᱫᱟ? ᱱᱚᱣᱟ ᱫᱚ ᱧᱮᱞ ᱵᱤᱱ, ᱱᱚᱣᱟ ᱥᱤᱧᱚᱛ ᱫᱤᱥᱚᱢ ᱨᱮ, ᱱᱚᱣᱟ ᱥᱤᱧᱚᱛ ᱫᱤᱥᱚᱢ ᱫᱚ ᱟᱹᱱ ᱟᱹᱨᱤ ᱛᱮ ᱪᱟᱞᱟᱜ ᱠᱟᱱᱟ, ᱥᱚᱝᱵᱤᱫᱷᱟᱱ ᱛᱮ ᱪᱟᱞᱟᱜ ᱠᱟᱱᱟ᱾ ᱟᱨ ᱱᱤᱛᱚᱜ ᱱᱚᱣᱟ ᱞᱳᱠᱛᱟᱱᱛᱨᱚ ᱫᱤᱥᱚᱢ ᱨᱮᱫᱚ, ᱞᱳᱠᱛᱟᱱᱛᱨᱚ ᱨᱮᱫᱚ ᱡᱚᱛᱚ ᱦᱚᱲᱟᱜ ᱜᱮ ᱟᱠᱚᱣᱟᱜ ᱦᱚᱠ ᱟᱹᱭᱫᱟᱹᱨᱤ ᱠᱚᱭ ᱨᱮᱭᱟᱜ ᱫᱚ ᱚᱫᱷᱤᱠᱟᱨ ᱢᱮᱱᱟᱜ ᱟᱱᱟ, ᱚᱱᱟ ᱚᱠᱚᱭ ᱦᱚᱸ ᱵᱟᱢ ᱢᱟᱱᱟ ᱫᱟᱲᱮᱭᱟᱭᱟ᱾ ᱦᱮᱸ, ᱢᱮᱱᱠᱷᱟᱱ ᱤᱧ ᱫᱩᱧ ᱢᱮᱱᱟ, ᱠᱩᱬᱵᱤ ᱠᱚ ᱡᱟᱦᱟᱸ ST ᱥᱟᱱᱟᱭᱮᱫ ᱠᱚᱣᱟ, ᱚᱱᱟ ᱫᱚ ᱜᱟᱞᱟᱛ ᱠᱟᱱᱟ᱾ ᱪᱤᱠᱟᱹᱛᱮ ᱱᱚᱣᱟ ᱫᱚ ᱯᱟᱹᱦᱤᱞ ᱨᱮᱜᱮ ᱠᱚ ᱦᱟᱹᱴᱤᱧ ᱟᱠᱟᱫ ᱵᱚᱱᱟ, ᱡᱟᱦᱟᱸ ᱞᱮᱠᱟ ST, SC ᱢᱮᱱᱟᱜ ᱵᱚᱱᱟ, OBC ᱢᱮᱱᱟᱜ ᱵᱚᱱᱟ, ᱫᱚᱞᱤᱛ ᱠᱚ ᱢᱮᱱᱟᱜ ᱟᱠᱟᱫ ᱠᱚᱣᱟ, ᱦᱮᱸ ᱥᱮ? ᱟᱫᱚ ᱚᱱᱠᱟ ᱜᱮ ᱩᱱᱠᱩ ᱫᱚ ᱴᱷᱤᱠ ᱜᱮᱭᱟ, ᱡᱟᱦᱟᱸ ᱡᱟᱭᱜᱟ ᱨᱮ ᱢᱮᱱᱟᱜ ᱠᱚᱣᱟ, ᱚᱱᱟ ᱡᱟᱭᱜᱟ ᱨᱮᱜᱮ ᱟᱠᱚ ᱡᱟᱦᱟᱸ OBC ᱠᱟᱱᱟ ᱠᱚ, ᱤᱱᱟᱹᱠᱷᱟᱱ ᱟᱠᱚ ᱚᱸᱰᱮ ᱜᱮ ᱱᱟᱯᱟᱭ ᱦᱚᱠ ᱟᱹᱭᱫᱟᱹᱨᱤ ᱞᱟᱹᱜᱤᱫ ᱛᱮ ᱟᱠᱚ ᱫᱚ ᱠᱮᱱᱫᱨᱚ ᱥᱚᱨᱠᱟᱨ ᱥᱟᱞᱟᱜ ᱞᱟᱹᱲᱦᱟᱹᱭ ᱫᱚᱨᱠᱟᱨ ᱠᱟᱱᱟ᱾ ᱢᱮᱱᱠᱷᱟᱱ ᱱᱚᱜᱼᱚᱭ ᱡᱮ ᱱᱤᱛᱚᱜ ᱱᱚᱣᱟ ᱡᱟᱦᱟᱸ ᱠᱚ ᱮᱦᱚᱵ ᱠᱮᱫᱟ ᱨᱮᱞ ᱨᱚᱠᱚ ᱣᱟᱞᱟ, ᱱᱚᱣᱟ ᱫᱚ ᱢᱮᱱᱠᱷᱟᱱ ᱢᱤᱫᱴᱮᱱ ᱟᱹᱫᱤᱵᱟᱹᱥᱤ ᱠᱚ ᱪᱮᱞᱮᱧᱡᱽ ᱠᱮᱫ ᱵᱚᱱᱟ᱾ ᱪᱮᱞᱮᱧᱡᱽ ᱠᱮᱫ ᱵᱚᱱᱟ ᱠᱚ, ᱚᱱᱟ ᱤᱫᱤ ᱠᱟᱛᱮ ᱛᱮᱦᱮᱧ ᱟᱵᱚ ᱟᱹᱫᱤᱵᱟᱹᱥᱤ ᱵᱚ ᱨᱟᱸᱜᱟᱣ ᱮᱱᱟ᱾ ᱚᱱᱟ ᱤᱫᱤ ᱠᱟᱛᱮ ᱛᱮᱦᱮᱧ ᱟᱨ ᱟᱵᱚ ᱵᱚ ᱧᱮᱞ ᱠᱮᱫᱟ, ᱧᱮᱞ ᱵᱤᱱ, ᱚᱱᱮ ᱡᱮ ᱟᱠᱚᱨᱮᱱ ᱡᱟᱦᱟᱸ ᱡᱩᱣᱟᱹᱱ ᱠᱚ, ᱠᱩᱲᱤ ᱟᱨ ᱠᱚᱲᱟ ᱠᱚ ᱱᱤᱛᱚᱜ ᱟᱹᱰᱤ ᱟᱭᱢᱟ ᱟᱹᱰᱤ ᱵᱮᱵᱟᱹᱲᱤᱡ ᱠᱚ ᱮᱜᱮᱨ ᱟᱠᱟᱫᱼᱟ, ᱥᱳᱥᱟᱞ ᱢᱤᱰᱤᱭᱟ ᱨᱮᱵᱚ ᱧᱮᱞ ᱟᱠᱟᱫᱼᱟ᱾ ᱢᱮᱱᱠᱷᱟᱱ ᱚᱱᱮ ᱡᱮ ᱚᱱᱟ ᱠᱚ ᱮᱜᱮᱨ ᱠᱮᱜᱼᱟ, ᱚᱱᱟ ᱠᱚ ᱤᱫᱤ ᱠᱟᱛᱮ ᱛᱮᱦᱮᱧ ᱟᱵᱚᱨᱮᱱ ᱡᱩᱣᱟᱹᱱ ᱠᱚ ᱨᱟᱸᱜᱟᱣ ᱮᱱᱟ᱾ ᱚᱱᱟ ᱤᱫᱤ ᱠᱟᱛᱮ ᱟᱵᱚ ᱱᱤᱛᱚᱜ ᱵᱚ ᱪᱮᱞᱮᱧᱡᱽ ᱠᱮᱫᱟ ᱡᱮ ᱢᱚᱛᱞᱚᱵ ᱢᱟᱦᱟᱛᱚ ᱠᱚᱫᱚ, ᱢᱚᱛᱞᱚᱵ ᱠᱩᱬᱵᱤ ᱠᱚᱫᱚ ᱛᱤᱥ ᱦᱚᱸ ᱵᱟᱞᱮ ᱟᱹᱫᱤᱵᱟᱹᱥᱤ ᱦᱚᱪᱚ ᱟᱠᱚᱣᱟ᱾ ᱡᱩᱫᱤ ᱠᱮᱱᱫᱨᱚ ᱥᱚᱨᱠᱟᱨ ᱡᱩᱫᱤ ᱱᱩᱠᱩ ᱟᱹᱫᱤᱵᱟᱹᱥᱤ ᱨᱮᱭᱟᱜ ᱫᱟᱨᱡᱟᱭ ᱮᱢᱟ ᱠᱚᱣᱟ, ᱮᱱ ᱨᱮᱦᱚᱸ ᱟᱞᱮ ᱱᱩᱠᱩ ᱫᱚ ᱟᱞᱮ ᱵᱟᱞᱮ ᱵᱟᱨᱫᱟᱥᱛ ᱠᱚᱣᱟ ᱟᱨ ᱟᱞᱮ ᱛᱷᱤᱨ ᱫᱚ ᱵᱟᱞᱮ ᱛᱟᱦᱮᱱᱟ᱾ ᱱᱚᱣᱟ ᱫᱚ ᱛᱮᱦᱮᱧ ᱟᱵᱚᱣᱟᱜ ᱪᱮᱞᱮᱧᱡᱽ ᱠᱟᱱᱟ᱾ ᱟᱨ ᱱᱚᱣᱟ ᱫᱚ ᱟᱵᱚ ᱵᱚᱱ ᱪᱮᱞᱮᱧᱡᱮᱫ ᱜᱮᱭᱟ᱾ ᱟᱨ ᱱᱩᱠᱩ ᱫᱚ ᱡᱟᱦᱟᱸ ᱞᱮᱠᱟ ᱱᱤᱛᱚᱜ ᱢᱮᱱᱟᱜ ᱠᱚᱣᱟ, ᱟᱠᱚᱣᱟᱜ ᱡᱟᱭᱜᱟ ᱨᱮ, ᱟᱠᱚᱣᱟᱜ ᱡᱟᱭᱜᱟ ᱨᱮᱜᱮ ᱠᱚ ᱛᱟᱦᱮᱱ ᱢᱟ, ᱚᱸᱰᱮ ᱜᱮ ᱟᱠᱚ ᱠᱚ ᱠᱚᱭ ᱡᱚᱝ ᱢᱟ ᱥᱮ᱾ ᱟᱠᱚ OBC ᱟᱜ ᱦᱚᱸᱛᱚ ᱚᱫᱷᱤᱠᱟᱨ ᱢᱮᱱᱟᱜᱼᱟ ᱱᱟᱝ, ᱚᱱᱟ ᱠᱚ ᱠᱚᱭ ᱡᱚᱝ ᱢᱟ ᱥᱚᱨᱠᱟᱨ ᱴᱷᱮᱱ ᱠᱷᱚᱱᱟᱜ᱾ ᱢᱮᱱᱠᱷᱟᱱ ᱱᱩᱠᱩ ᱟᱵᱚ ᱠᱚ ᱪᱮᱞᱮᱧᱡᱽ ᱠᱮᱫ ᱵᱚᱱᱟ, ᱚᱱᱟ ᱤᱫᱤ ᱠᱟᱛᱮ ᱟᱵᱚ ᱦᱚᱸᱵᱚᱱ ᱪᱮᱞᱮᱧᱡᱮᱜᱼᱟ ᱡᱮ ᱟᱹᱫᱤᱵᱟᱹᱥᱤ ᱛᱤᱥ ᱦᱚᱸ ᱠᱩᱬᱵᱤ, ᱢᱚᱛᱞᱚᱵ ᱠᱩᱬᱵᱤ ᱛᱤᱥ ᱦᱚᱸ ᱵᱟᱠᱚ ᱟᱹᱫᱤᱵᱟᱹᱥᱤ ᱫᱟᱲᱮᱭᱟᱜᱼᱟ ᱟᱨ ᱟᱵᱚ ᱛᱤᱥ ᱦᱚᱸ ᱵᱟᱵᱚ ᱟᱯᱱᱟᱨ ᱠᱚᱣᱟ᱾ ᱱᱚᱣᱟ ᱫᱚ ᱢᱤᱫᱴᱮᱱ ᱪᱮᱞᱮᱧᱡᱽ ᱠᱟᱱᱟ ᱱᱚᱣᱟ ᱫᱚ᱾ ᱟᱪᱪᱷᱟ, ᱡᱟᱦᱟᱸ ᱞᱮᱠᱟ ᱧᱮᱞᱚᱜ ᱠᱟᱱᱟ ᱯᱮᱯᱟᱨ ᱠᱚ ᱢᱟᱫᱽᱫᱷᱚᱢ ᱛᱮ ᱡᱮ ᱟᱵᱚ ᱡᱷᱟᱲᱠᱷᱚᱸᱰ ᱨᱮ ᱡᱚ ᱨᱤᱡᱟᱨᱵᱷ ᱥᱤᱴ ᱛᱮ ᱡᱤᱛᱟᱹᱣ ᱟᱠᱟᱱᱟ ᱠᱚ MP ᱠᱚ, MLA ᱠᱚ, ᱟᱵᱚ ᱟᱹᱫᱤᱵᱟᱹᱥᱤ ᱠᱟᱱ ᱜᱮᱭᱟ ᱠᱚ, ᱩᱱᱠᱩ ᱠᱚ ᱥᱚᱦᱢᱚᱛ ᱮᱫ ᱠᱚᱣᱟ ᱠᱤ ᱦᱮᱸ, ᱤᱱ ᱞᱳᱜ ᱵᱟᱱ ᱥᱟᱠᱛᱮ ᱦᱮᱸ, ᱛᱚ ᱚᱱᱟ ᱨᱮ ᱪᱮᱫ ᱵᱮᱱ ᱢᱮᱱᱟ? ᱱᱚᱰᱮ ᱧᱮᱞ ᱵᱤᱱ, ᱩᱱᱠᱩᱣᱟᱜ ᱟᱯᱟᱱ ᱟᱹᱯᱤᱱ ᱩᱭᱦᱟᱹᱨ ᱛᱟᱠᱚ ᱢᱮᱱᱟᱜᱼᱟ ᱱᱟ, ᱦᱮᱸ᱾ ᱩᱱᱠᱩ ᱫᱚ ᱨᱟᱡᱽᱟᱹᱨᱤ ᱱᱮᱛᱟ ᱠᱚᱣᱟᱜ ᱩᱭᱦᱟᱹᱨ ᱫᱚ ᱢᱤᱫᱴᱮᱱ ᱟᱹᱰᱤ ᱡᱩᱫᱟᱹ ᱜᱮᱭᱟ᱾ ᱩᱱᱠᱩ ᱚᱠᱟᱨᱮ ᱟᱵᱚᱣᱟᱜ ᱫᱷᱚᱨᱚᱢ ᱜᱟᱲ ᱵᱟᱧᱪᱟᱣ ᱞᱟᱹᱜᱤᱫ ᱩᱭᱦᱟᱹᱨ ᱵᱟᱹᱱᱩᱜ ᱟᱱᱟᱝ, ᱟᱵᱚᱣᱟᱜ ᱟᱹᱨᱤᱪᱟᱹᱞᱤ ᱩᱭᱦᱟᱹᱨ ᱵᱟᱧᱪᱟᱣ ᱨᱮᱭᱟᱜ ᱩᱭᱦᱟᱹᱨ ᱵᱟᱹᱱᱩᱜ ᱛᱟᱠᱚᱣᱟ ᱩᱱᱠᱩᱣᱟᱜ ᱫᱚ᱾ ᱩᱱᱠᱩᱣᱟᱜ ᱫᱚ ᱩᱭᱦᱟᱹᱨ ᱫᱚ ᱢᱤᱫᱴᱤᱡ ᱜᱮ ᱢᱮᱱᱟᱜ ᱟᱠᱟᱱᱟ, ᱦᱤᱡᱩᱜ ᱠᱟᱱ 5 ᱥᱮᱨᱢᱟ ᱨᱮ ᱟᱞᱚ ᱵᱷᱳᱴ ᱤᱧ ᱛᱤᱸᱜᱩᱱᱟ, ᱟᱨ ᱪᱮᱫ ᱞᱮᱠᱟ ᱠᱟᱛᱮ ᱦᱟᱺᱰᱤ ᱯᱟᱹᱨᱣᱟᱹ ᱛᱮ ᱤᱧ ᱵᱷᱳᱴ ᱤᱧ ᱠᱤᱨᱤᱧᱟ, ᱪᱮᱫ ᱞᱮᱠᱟ ᱠᱟᱛᱮ ᱚᱱᱟ ᱛᱤᱱᱟᱹᱜ ᱴᱟᱠᱟ ᱯᱩᱭᱥᱟᱹᱧ ᱠᱷᱚᱨᱪᱟᱭᱟ, ᱱᱚᱣᱟ ᱩᱭᱦᱟᱹᱨ ᱨᱮᱜᱮ ᱢᱮᱱᱟᱜ ᱟᱠᱟᱫ ᱠᱚᱣᱟ᱾ ᱩᱱᱠᱩᱣᱟᱜ ᱩᱭᱦᱟᱹᱨ ᱫᱚ ᱡᱩᱫᱟᱹ ᱜᱮᱭᱟ᱾ ᱟᱪᱪᱷᱟ, ᱢᱮᱱᱠᱷᱟᱱ ᱟᱵᱚᱨᱮᱱ ᱡᱟᱦᱟᱸ ᱵᱟᱲᱟᱭ, ᱢᱚᱛᱞᱚᱵ ᱱᱤᱭᱩᱡᱽ ᱢᱟᱫᱽᱫᱷᱚᱢ ᱛᱮ ᱵᱟᱲᱟᱭᱚᱜ ᱠᱟᱱᱟ ᱡᱮ ᱟᱵᱚᱨᱮᱱ ᱦᱮᱢᱚᱱᱛ ᱥᱚᱨᱮᱱ ᱦᱚᱸ ᱩᱱᱤ ᱥᱟᱯᱳᱨᱴ ᱮᱫ ᱠᱚᱣᱟᱭ, ᱢᱮᱱᱠᱷᱟᱱ ᱚᱱᱟ ᱚᱠᱟ ᱞᱮᱠᱟ ᱵᱮᱱ ᱧᱮᱞ ᱮᱫᱟ? ᱱᱚᱣᱟ ᱱᱚᱝᱠᱟ ᱛᱟᱦᱮᱸ ᱠᱟᱱᱟ, ᱧᱮᱞ ᱵᱤᱱ, ᱱᱚᱣᱟ ᱟᱹᱰᱤ ᱢᱟᱲᱟᱝ ᱡᱟᱦᱟᱸ ᱥᱚᱨᱠᱟᱨ ᱛᱟᱭ ᱛᱟᱦᱮᱸ ᱠᱟᱱᱟ, ᱚᱱᱟ ᱚᱠᱛᱚ ᱨᱮᱜᱮ ᱡᱟᱦᱟᱸ ᱢᱤᱫᱴᱟᱝ ᱱᱟᱜ ᱚᱱᱟ ᱠᱟᱜᱚᱡᱽ ᱵᱷᱟᱭᱨᱟᱞᱚᱜ ᱠᱟᱱᱟ ᱡᱮ ᱚᱸᱰᱮ 42 ᱵᱤᱫᱷᱟᱭᱚᱠ ᱠᱚᱣᱟᱜ ᱥᱟᱭᱤᱱ ᱢᱮᱱᱟᱜᱼᱟ, ᱦᱮᱸ, ᱦᱮᱢᱚᱱᱛ ᱥᱚᱨᱮᱱᱟᱜ ᱱᱮᱛᱨᱚᱛᱛᱚ ᱨᱮ᱾ ᱚᱱᱟ ᱫᱚ ᱱᱚᱝᱠᱟ ᱫᱷᱟᱨᱟ ᱠᱟᱛᱮ ᱠᱚ ᱥᱟᱭᱤᱱ ᱦᱚᱪᱚ ᱞᱮᱫ ᱠᱚ ᱛᱟᱦᱮᱸ ᱠᱟᱱᱟ, ᱢᱚᱛᱞᱚᱵ ᱚᱱᱟ ᱨᱮ ᱯᱩᱨᱟᱹ ᱠᱞᱤᱭᱟᱨ ᱵᱟᱠᱚ ᱤᱭᱟᱹ ᱞᱮᱫ ᱛᱟᱦᱮᱸ ᱠᱟᱱᱟ ᱠᱤ ᱱᱚᱣᱟ ᱫᱚ ᱟᱞᱮ ᱟᱹᱫᱤᱵᱟᱹᱥᱤ ᱞᱟᱹᱜᱤᱫ ᱞᱮ ᱥᱟᱭᱤᱱ ᱦᱚᱪᱚᱭᱮᱫ ᱯᱮᱭᱟ ᱢᱮᱱ ᱠᱟᱛᱮ᱾ ᱮᱱᱠᱷᱟᱱ ᱚᱱᱟ ᱠᱟᱛᱮ ᱟᱨ ᱱᱩᱠᱩ ᱠᱚ ᱥᱟᱭᱤᱱ ᱠᱟᱫ ᱠᱚᱣᱟ᱾ ᱟᱨ ᱱᱤᱛᱚᱜ ᱚᱱᱟᱨᱮ ᱤᱭᱟᱹ ᱠᱮᱫᱟ ᱠᱚ ᱡᱮ ᱵᱟᱝᱜᱮ ᱱᱩᱱᱟᱹᱜ ᱦᱚᱸ ᱵᱤᱫᱷᱟᱭᱚᱠ ᱠᱚ ᱥᱟᱭᱤᱱ ᱟᱠᱟᱫᱼᱟ᱾ ᱟᱫᱚ ᱢᱮᱱᱠᱷᱟᱱ ᱱᱚᱣᱟ ᱱᱚᱝᱠᱟ ᱠᱟᱱᱟ, ᱟᱸᱡᱚᱢ ᱵᱤᱱ, ᱛᱮᱦᱮᱧ ᱦᱮᱢᱟᱱᱛ ᱥᱚᱨᱮᱱᱮ ᱥᱟᱭᱤᱱ ᱠᱮᱫᱟ, ᱡᱮ ᱵᱤᱫᱷᱟᱭᱚᱠ ᱠᱚ ᱥᱟᱭᱤᱱ ᱠᱮᱫᱟ ᱢᱮᱱ ᱠᱟᱛᱮ ᱫᱚ ᱤᱭᱟᱹ ᱫᱚ ᱵᱟᱝ ᱠᱟᱱᱟ᱾ ᱱᱚᱣᱟ ᱫᱚ ᱠᱮᱱᱫᱨᱚ ᱥᱚᱨᱠᱟᱨᱟᱜ ᱤᱭᱟᱹ ᱠᱟᱱᱟ᱾ ᱩᱱᱤ ᱜᱮᱛᱚᱭ ᱴᱷᱟᱹᱣᱠᱟᱹᱭᱟ᱾ ᱱᱚᱰᱮ ᱠᱷᱚᱱᱟᱜ ᱫᱚ ᱟᱡ ᱫᱚ ᱱᱟᱜ ᱟᱡ ᱮ ᱯᱟᱹᱨᱤᱛ ᱠᱟᱜ ᱨᱮᱦᱚᱸ ᱚᱱᱟ ᱫᱚ ᱵᱟᱝ ᱜᱟᱱᱚᱜᱼᱟ᱾ ᱡᱮ ᱟᱡ ᱦᱮᱢᱟᱱᱛ ᱮ ᱢᱮᱱ ᱞᱮᱠᱷᱟᱱ ᱠᱤ ᱠᱩᱲᱢᱤ ᱟᱹᱫᱤᱵᱟᱹᱥᱤ ᱠᱟᱱᱟ ᱠᱚ, ᱟᱵᱚ ᱵᱚ ᱟᱯᱱᱟᱨ ᱠᱚᱣᱟ? ᱛᱤᱥ ᱦᱚᱸ ᱚᱱᱟ ᱵᱟᱝ ᱦᱩᱭ ᱫᱟᱲᱮᱭᱟᱜᱼᱟ᱾ ᱟᱫᱚ ᱱᱤᱝᱠᱟ ᱠᱚ ᱢᱮᱱᱟ ᱠᱩᱲᱢᱤ ᱥᱚᱢᱟᱡᱽ कि हम लोग जो भी कर रहे हैं, हेमंत सोरेन तो कुछ नहीं बोल रहे, हम लोग के खिलाफ नहीं बोल रहे हैं, तो इन लोग कौन होते हैं हम लोग को बोलने वाले? ᱟᱨᱮ ᱵᱟᱵᱟ, ᱦᱮᱢᱟᱱᱛ ᱥᱚᱨᱮᱱ ᱛᱚ ᱮᱠ ᱨᱟᱡᱽᱟᱹᱨᱤ ᱱᱮᱛᱟ ᱠᱟᱱᱟᱭ, ᱦᱮᱸ ᱥᱮ? ᱩᱱᱤ ᱢᱟ ᱱᱤᱛᱚᱜ ᱤᱭᱟᱹ ᱠᱟᱱᱟᱭ, ᱩᱱᱤ ᱢᱟ ᱱᱤᱛᱚᱜ ᱟᱹᱰᱤ ᱞᱟᱯᱷᱟᱝ ᱨᱮ ᱢᱮᱱᱟᱭ, ᱩᱱᱤ ᱫᱚ ᱤᱭᱟᱹ ᱠᱟᱱᱟᱭ, ᱦᱮᱸ ᱪᱮ? ᱱᱤᱛᱚᱜ ᱱᱚᱰᱮᱱᱤᱡ ᱢᱩᱠᱷᱤᱭᱟᱹ ᱠᱟᱱᱟᱭ ᱩᱱᱤ ᱫᱚ᱾ ᱢᱮᱱᱠᱷᱟᱱ ᱫᱚ ᱦᱮᱢᱟᱱᱛ ᱥᱚᱨᱮᱱ ᱫᱚ ᱱᱤᱛᱚᱜ ᱫᱚ ᱱᱚᱰᱮ ᱫᱚ ᱡᱷᱟᱲᱠᱷᱚᱸᱰ ᱨᱤᱱᱤᱡ ᱫᱚ ᱡᱟᱦᱟᱸ ᱛᱤᱱᱟᱹᱜ ᱜᱮ ᱱᱚᱰᱮ ᱢᱮᱱᱟᱜ ᱵᱚᱱᱟ ᱡᱟᱹᱛᱤ ᱠᱚ, ᱦᱮᱸ ᱪᱮ, ᱡᱚᱛᱚᱭᱤᱡ ᱠᱟᱱᱟᱭ᱾ ᱦᱤᱱᱫᱩ, ᱢᱩᱥᱞᱤᱢ, ᱥᱤᱠᱷ, ᱤᱥᱟᱭ, ᱥᱟᱱᱛᱟᱞ, ᱞᱟᱲᱠᱟ, ᱢᱟᱦᱞᱮ, ᱢᱩᱰᱟᱹ ᱡᱚᱛᱚ ᱠᱚᱭᱤᱡ ᱠᱟᱱᱟᱭ᱾ ᱩᱱᱤ ᱫᱚ ᱚᱱᱟ ᱫᱚ ᱵᱟᱭ ᱢᱮᱱ ᱫᱟᱲᱮᱭᱟᱜ ᱠᱟᱱᱟ, ᱵᱟᱭ ᱢᱮᱱᱟ᱾ ᱢᱮᱱᱠᱷᱟᱱ ᱛᱮᱦᱮᱧ ᱡᱟᱦᱟᱸ ᱡᱮ ᱠᱩᱬᱵᱤ ᱟᱹᱫᱤᱵᱟᱹᱥᱤ ᱢᱮᱱᱟᱜ ᱠᱚᱣᱟ, ᱤᱧ ᱫᱩᱧ ᱟᱹᱫᱤᱵᱟᱹᱥᱤ ᱠᱟᱱᱟ, ᱤᱧᱟᱹᱜ ᱡᱩᱲᱩ ᱠᱚ ᱨᱮᱡᱤᱧᱟ, ᱤᱧᱟᱹᱜ ᱡᱩᱲᱩ ᱠᱚ ᱨᱮᱡᱤᱧᱟ᱾ ᱨᱟᱡᱽᱟᱹᱨᱤ ᱡᱩᱲᱩ ᱫᱚ ᱩᱱᱠᱩ ᱫᱚ ᱟᱠᱚ ᱫᱚ ᱚᱱᱟ ᱫᱚ ᱩᱱᱤᱧ ᱞᱟᱹᱭ ᱠᱮᱫ ᱞᱮᱠᱟ, ᱩᱱᱠᱩ ᱫᱚ ᱚᱱᱟ ᱫᱚ ᱨᱟᱡᱽᱟᱹᱨᱤ ᱠᱚᱣᱟᱜ ᱫᱚ ᱩᱱᱠᱩᱣᱟᱜ ᱢᱮᱫ ᱜᱮ ᱵᱷᱤᱱᱟᱹᱜᱼᱟ ᱢᱤᱫᱴᱟᱝ᱾ ᱩᱱᱠᱩ ᱫᱚ ᱵᱷᱳᱴ ᱜᱮᱠᱚ ᱧᱮᱞ ᱟᱠᱟᱫᱼᱟ᱾ ᱩᱱᱠᱩ ᱫᱚ ᱟᱵᱚᱣᱟᱜ ᱱᱚᱣᱟ ᱦᱤᱡᱩᱜ ᱠᱟᱱ ᱜᱟᱬᱟ ᱠᱚᱣᱟᱜ ᱤᱭᱟᱹ ᱫᱚ, ᱟᱵᱚᱣᱟᱜ ᱟᱨᱟᱠᱥᱟᱱ ᱠᱚᱫᱚ ᱵᱟᱠᱚ ᱩᱭᱦᱟᱹᱨᱮᱫᱟ᱾ ᱢᱮᱱᱠᱷᱟᱱ ᱚᱱᱟ ᱦᱚᱸ ᱩᱱᱠᱩ ᱫᱚᱠᱚ ᱵᱟᱲᱟᱭᱟ ᱠᱤ ᱟᱹᱫᱤᱵᱟᱹᱥᱤ ᱨᱮᱱᱟᱜ ᱱᱚᱝᱠᱟ ᱠᱟᱱᱟ, ᱠᱤ ᱟᱹᱫᱤᱵᱟᱹᱥᱤ ᱨᱮᱱᱟᱜ ᱨᱟᱸᱜᱟᱣ ᱟᱠᱚ, ᱵᱟᱠᱚ ᱠᱚᱨᱟᱣ ᱦᱚᱪᱚ ᱟᱠᱚᱣᱟ᱾ ᱟᱨ ᱤᱧ ᱫᱚ ᱱᱟᱦᱟᱜ ᱡᱟᱦᱟᱸ ᱛᱤᱥᱚᱜ ᱴᱟᱠᱟ ᱯᱩᱭᱥᱟᱹ ᱫᱟᱲᱮ ᱛᱮ ᱟᱹᱫᱤᱵᱟᱹᱥᱤ ᱠᱚᱣᱟᱜ ᱵᱷᱳᱴ ᱤᱧ ᱠᱤᱨᱤᱧᱟ᱾ ᱱᱚᱣᱟ ᱟᱵᱚ ᱱᱚᱜᱼᱚ ᱱᱚᱝᱠᱟ ᱞᱮᱜᱲᱚᱡ ᱠᱚ ᱢᱚᱱᱮ ᱟᱠᱟᱫ ᱵᱚᱱ ᱛᱮ ᱛᱮᱦᱮᱧ ᱩᱱᱠᱩ ᱵᱟᱵᱚᱱ ᱦᱤᱞᱟᱹᱣ ᱫᱟᱲᱮᱭᱟᱠᱚ ᱠᱟᱱᱟ᱾ ᱟᱪᱪᱷᱟ, ᱠᱤᱪᱷᱩ ᱜᱟᱱ ᱥᱚᱝᱜᱚᱴᱷᱚᱱ ᱢᱮᱱᱟᱜᱼᱟ ᱡᱟᱦᱟᱸ ᱫᱚᱠᱚ ᱢᱮᱱ ᱮᱫᱟ ᱠᱤ ᱦᱮᱢᱚᱱᱛ ᱥᱚᱨᱮᱱᱟᱜ ᱯᱩᱛᱞᱟ ᱵᱚ ᱫᱟᱦᱟᱱᱟ, ᱪᱮᱫᱟᱜ ᱥᱮ ᱩᱱᱤ ᱜᱮᱛᱚᱭ ᱥᱟᱯᱳᱨᱴ ᱮᱫ ᱠᱚᱣᱟ᱾ ᱢᱮᱱᱠᱷᱟᱱ ᱩᱱᱠᱩ ᱡᱟᱦᱟᱸᱭ ᱩᱱᱤᱭᱟᱜ ᱦᱮᱢᱚᱱᱛ ᱥᱚᱨᱮᱱᱟᱜ ᱯᱩᱛᱞᱟ ᱠᱚ ᱨᱟᱯᱟᱜ ᱮᱫᱟ, ᱩᱱᱠᱩ ᱟᱵᱮᱱ ᱪᱮᱫ ᱵᱮᱱ ᱢᱮᱛᱟᱣᱟ ᱠᱚᱣᱟ? ᱱᱚᱣᱟ ᱫᱚ ᱧᱮᱞ ᱵᱤᱱ, ᱚᱱᱟ ᱫᱚ ᱚᱱᱮ ᱞᱤᱧ ᱢᱮᱱ ᱠᱮᱜᱼᱟ, ᱱᱚᱣᱟ ᱟᱯᱟᱱ ᱟᱹᱯᱤᱱ ᱡᱟᱦᱟᱸ ᱨᱟᱡᱽᱱᱳᱭᱛᱤᱠ ᱯᱟᱨᱴᱤᱭᱟᱜ ᱫᱚ ᱟᱯᱟᱱ ᱟᱹᱯᱤᱱ ᱩᱭᱦᱟᱹᱨ ᱛᱟᱠᱚ ᱢᱮᱱᱟᱜᱼᱟ ᱱᱟᱝ᱾ ᱩᱱᱠᱩ ᱚᱠᱟ ᱞᱮᱠᱟ ᱚᱠᱚᱭ ᱠᱚ ᱩᱭᱦᱟᱹᱨᱮᱜᱼᱟ, ᱩᱱᱠᱩ ᱫᱚ ᱨᱟᱡᱽᱟᱹᱨᱤ ᱨᱮᱫᱚ ᱚᱠᱛᱟ ᱟᱨ ᱤᱭᱟᱹ ᱜᱮ ᱢᱮᱱᱟᱜᱼᱟ, ᱦᱮᱸ ᱪᱮ? ᱩᱱᱤ ᱟᱨᱳᱯ ᱯᱨᱚᱛᱭᱟᱨᱳᱯ ᱮᱢ, ᱩᱱᱤ ᱚᱠᱛᱟᱭᱮᱢ, ᱱᱚᱣᱟ ᱪᱷᱟᱹᱲᱤᱡ ᱫᱚ ᱡᱟᱦᱟᱱᱟᱜ ᱵᱟᱹᱱᱩᱜ ᱟᱱᱟ᱾ ᱢᱮᱱᱠᱷᱟᱱ ᱟᱵᱚᱣᱟᱜ ᱫᱷᱚᱨᱚᱢ ᱨᱮ ᱟᱨ ᱥᱚᱢᱟᱡᱽ ᱨᱮᱫᱚ ᱚᱱᱟ ᱡᱟᱭᱜᱟ ᱫᱚ ᱵᱟᱹᱱᱩᱜ ᱟᱱᱟ᱾ ᱢᱮᱱᱠᱷᱟᱱ ᱞᱟᱥᱴ ᱨᱮ ᱫᱤᱥᱚᱢ ᱦᱚᱲ ᱟᱵᱮᱱ ᱪᱮᱫ ᱵᱮᱱ ᱢᱮᱛᱟᱣᱟ ᱠᱚᱣᱟ? ᱫᱤᱥᱚᱢ ᱨᱮᱫᱚ ᱦᱚᱲ ᱫᱚ ᱟᱹᱞᱤᱧ ᱱᱚᱣᱟ ᱞᱤᱧ ᱢᱮᱛᱟ ᱠᱚᱣᱟ ᱡᱮ ᱛᱮᱦᱮᱧ ᱟᱵᱚᱣᱟᱜ ᱟᱹᱨᱤᱪᱟᱹᱞᱤ ᱠᱚ, ᱟᱵᱚᱣᱟᱜ ᱞᱮᱜᱽ ᱱᱮᱢᱟᱪᱟᱨ ᱠᱚ, ᱟᱵᱚᱣᱟᱜ ᱩᱯᱨᱩᱢ, ᱟᱵᱚᱣᱟᱜ ᱠᱟᱞᱪᱟᱨ, ᱚᱱᱟ ᱠᱚ ᱟᱞᱚᱯᱮ ᱦᱤᱲᱤᱧᱟ᱾ ᱡᱟᱦᱟᱸ ᱛᱤᱥᱚᱜ ᱡᱮ ᱱᱚᱣᱟ ᱥᱤᱧᱚᱛ ᱫᱤᱥᱚᱢ ᱨᱮ ᱟᱵᱚ ᱦᱚᱸ ᱦᱚᱲ ᱞᱮᱠᱟ ᱵᱚᱱ ᱧᱮᱞᱚᱜ ᱢᱟ, ᱟᱨ ᱡᱟᱦᱟᱸ ᱛᱤᱥᱚᱜ ᱦᱤᱡᱩᱜ ᱠᱟᱱ ᱫᱤᱱ ᱡᱩᱫᱤ ᱟᱵᱚᱣᱟᱜ ᱟᱹᱨᱤᱪᱟᱹᱞᱤ, ᱞᱮᱜᱽ ᱱᱮᱢᱟᱪᱟᱨ, ᱟᱵᱚᱣᱟᱜ ᱩᱯᱨᱩᱢ ᱵᱚ ᱟᱫᱟ, ᱤᱱᱟᱹᱠᱷᱟᱱ ᱦᱤᱡᱩᱜ ᱠᱟᱱ ᱫᱤᱱ ᱟᱵᱚ ᱦᱚᱸ ᱱᱚᱣᱟ ᱫᱤᱥᱚᱢ ᱠᱷᱚᱱᱟᱜ ᱠᱟᱹᱡ ᱠᱟᱹᱡ ᱛᱮᱵᱚᱱ ᱟᱫ ᱫᱟᱲᱮᱭᱟᱜᱼᱟ᱾ ᱟᱫᱚ ᱚᱱᱟᱛᱤᱧ ᱢᱮᱱᱟ ᱡᱮ ᱟᱵᱚᱣᱟᱜ ᱱᱚᱜᱼᱚᱭ ᱡᱮ ᱟᱵᱚᱨᱮᱱ ᱦᱟᱯᱲᱟᱢ ᱠᱚ ᱡᱟᱦᱟᱸ ᱡᱮ 12 ᱥᱮᱨᱢᱟ ᱟᱪᱟᱨ ᱵᱤᱪᱟᱹᱨ ᱠᱟᱛᱮ ᱞᱩᱜᱩᱵᱩᱨᱩ ᱜᱷᱟᱱᱴᱟ ᱵᱟᱲᱤ ᱨᱮ ᱡᱟᱦᱟᱸ ᱠᱚ ᱴᱷᱟᱹᱣᱠᱟᱹ ᱟᱠᱟᱫ ᱵᱚᱱᱟ, ᱟᱵᱚᱣᱟᱜ ᱱᱚᱜᱼᱚᱭ ᱡᱮ ᱟᱹᱨᱤᱪᱟᱹᱞᱤ, ᱪᱷᱩᱛ ᱨᱮ, ᱪᱷᱟᱹᱴᱭᱟᱹᱨ ᱨᱮ, ᱵᱷᱟᱸᱰᱟᱱ ᱨᱮ, ᱵᱟᱯᱞᱟ ᱨᱮ, ᱢᱚᱨᱱᱟ ᱨᱮ, ᱜᱚᱨᱱᱟ ᱨᱮ, ᱯᱟᱨᱟᱵᱽ ᱯᱩᱱᱟᱹᱭ, ᱵᱚᱸᱜᱟ ᱵᱩᱨᱩ ᱫᱮᱵᱟ ᱥᱮᱵᱟ, ᱱᱚᱣᱟ ᱰᱟᱦᱟᱨ ᱟᱞᱚᱵᱚᱱ ᱦᱤᱲᱤᱧ ᱢᱟ, ᱱᱚᱣᱟ ᱰᱟᱦᱟᱨ ᱛᱮᱵᱚᱱ ᱛᱟᱲᱟᱢ ᱢᱟ᱾ ᱟᱨ ᱱᱚᱜᱼᱚᱭ ᱡᱮ ᱱᱚᱜᱼᱚ ᱱᱚᱝᱠᱟᱱ ᱡᱟᱭᱜᱟ ᱡᱟᱭᱜᱟ ᱟᱵᱚᱣᱟᱜ ᱱᱚᱝᱠᱟ ᱢᱤᱪᱷᱤᱞ ᱠᱚ ᱦᱩᱭᱩᱜᱼᱟ, ᱱᱚᱣᱟ ᱨᱮᱵᱚᱱ ᱥᱮᱴᱮᱨᱚᱜ ᱢᱟ ᱟᱨ ᱱᱚᱰᱮ ᱠᱷᱚᱱᱟᱜ ᱢᱤᱫ ᱵᱟᱨ ᱠᱟᱛᱷᱟ ᱪᱮᱫ ᱠᱟᱛᱮ ᱵᱚᱱ ᱪᱟᱞᱟᱜ ᱢᱟ ᱟᱨ ᱱᱚᱣᱟ ᱠᱚ ᱟᱵᱚ ᱟᱹᱛᱩ ᱫᱤᱥᱚᱢ ᱨᱮ ᱱᱚᱣᱟ ᱠᱟᱛᱷᱟ ᱵᱚᱱ ᱯᱟᱥᱱᱟᱣ ᱢᱟ᱾ ᱱᱚᱣᱟ ᱜᱮ ᱟᱹᱞᱤᱧᱟᱜ ᱫᱤᱥᱚᱢ ᱦᱚᱲ ᱴᱷᱮᱱ ᱫᱚ ᱱᱮᱦᱚᱨ ᱛᱟᱦᱮᱱᱟ᱾ ᱡᱟᱭᱦᱳᱠ, ᱫᱤᱥᱚᱢ ᱦᱚᱲ ᱡᱟᱦᱟᱸ ᱯᱮ ᱧᱮᱞ ᱠᱮᱫᱟ, ᱟᱵᱚ ᱥᱟᱶᱛᱮ ᱥᱩᱨᱮᱱᱫᱨᱚ ᱴᱩᱰᱩ ᱜᱚᱢᱠᱮ ᱛᱟᱦᱮᱸ ᱞᱮᱱᱟ, ᱡᱮ ᱟᱵᱚ ᱥᱚᱢᱟᱡᱽ ᱵᱟᱠᱷᱨᱟ ᱟᱭᱢᱟ ᱜᱟᱱ ᱠᱟᱛᱷᱟ ᱜᱮ ᱞᱟᱹᱭ ᱥᱚᱫᱚᱨ ᱟᱵᱚᱱᱟ ᱠᱤ ᱟᱵᱚ ᱡᱩᱢᱤᱫ ᱪᱤᱠᱟᱹᱛᱮ ᱵᱟᱵᱚ ᱡᱩᱢᱤᱫ ᱫᱟᱲᱮᱭᱟᱜ ᱠᱟᱱᱟ, ᱡᱩᱢᱤᱫ ᱟᱵᱚ ᱪᱤᱠᱟᱹᱛᱮ, ᱡᱟᱦᱟᱸ ᱟᱵᱚᱣᱟᱜ ᱠᱟᱛᱷᱟ ᱠᱚᱠᱚ ᱞᱟᱹᱭ ᱥᱚᱫᱚᱨ ᱟᱵᱚ ᱛᱟᱦᱮᱱᱟ, ᱟᱵᱚ ᱚᱱᱟ ᱞᱩᱛᱩᱨ ᱨᱮ ᱨᱮᱵᱮᱫ ᱠᱟᱛᱮ ᱚᱲᱟᱜ ᱵᱚ ᱪᱟᱞᱟᱜ ᱢᱟ᱾ ᱪᱮᱫᱟᱜ ᱥᱮ ᱱᱤᱝᱠᱟᱱ ᱡᱟᱭᱜᱟ ᱨᱮ ᱟᱭᱢᱟ ᱜᱟᱱ ᱟᱹᱰᱤ ᱱᱟᱯᱟᱭ ᱱᱟᱯᱟᱭ ᱠᱟᱛᱷᱟ ᱠᱚ ᱞᱟᱹᱭ ᱥᱚᱫᱚᱨ ᱟᱵᱚ ᱛᱟᱦᱮᱱᱟ, ᱡᱟᱦᱟᱸ ᱟᱵᱚ ᱠᱤᱛᱟᱹᱵ ᱨᱮ, ᱠᱤᱛᱟᱹᱵ ᱚᱴᱟᱜ ᱠᱟᱛᱮ ᱨᱮᱦᱚᱸ ᱯᱟᱸᱡᱟ ᱞᱟᱵᱚ ᱪᱮᱥᱴᱟᱭ ᱨᱮᱦᱚᱸ ᱚᱱᱟ ᱡᱤᱱᱤᱥ ᱵᱟᱵᱚ ᱧᱟᱢ ᱛᱟᱦᱮᱱᱟ᱾ ᱡᱟᱭᱦᱳᱠ, ᱫᱤᱥᱚᱢ ᱨᱮᱱᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ᱾ ᱫᱚ ᱥᱟᱱᱟᱢ ᱠᱚ ᱡᱚᱦᱟᱨ ᱜᱮ᱾